ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱟᱠᱷᱲᱟ ᱨᱮᱭᱟᱜ ᱮᱛᱚᱦᱚᱵ ᱨᱮᱫᱚ ᱵᱚᱱ ᱟᱸᱡᱚᱢ ᱜᱚᱫ ᱞᱮᱜᱮ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱠᱟᱨᱟᱢ ᱥᱮᱨᱮᱧ᱾ ᱥᱮᱨᱮᱧ ᱨᱮᱫᱚ ᱨᱚᱵᱤᱞᱳᱪᱚᱱ ᱢᱩᱨᱢᱩ᱾ ᱮ ᱵᱟᱹᱵᱩ ᱨᱩᱥᱤᱠᱟ, ᱟᱠᱷᱲᱟ ᱫᱚ ᱞᱟᱜᱽ ᱢᱮ, ᱟᱠᱷᱲᱟ ᱫᱚ ᱞᱟᱜᱽ ᱢᱮ ᱜᱚ ᱥᱟᱱᱟᱢ ᱯᱚᱱᱚᱱ ᱠᱚᱲ, ᱟᱠᱷᱲᱟ ᱫᱚ ᱞᱟᱜᱽ ᱢᱮ ᱜᱚ ᱥᱟᱱᱟᱢ ᱯᱚᱱᱚᱱ ᱠᱚᱲ᱾ ᱚᱠᱚᱭᱟᱜ ᱦᱩᱠᱩᱢ ᱛᱮ, ᱚᱠᱚᱭᱟᱜ ᱵᱤᱪᱟᱹᱨ ᱛᱮ, ᱟᱠᱷᱲᱟ ᱫᱚ ᱞᱟᱜ ᱠᱮᱫᱟ ᱥᱟᱱᱟᱢ ᱯᱚᱱᱚᱱ ᱠᱚᱲ, ᱟᱠᱷᱲᱟ ᱫᱚ ᱞᱟᱜ ᱠᱮᱫᱟ ᱥᱟᱱᱟᱢ ᱯᱚᱱᱚᱱ ᱠᱚᱲ᱾ ᱢᱟᱹᱡᱷᱤᱭᱟᱝ ᱦᱩᱠᱩᱢ ᱛᱮ, ᱟᱠᱷᱲᱟ ᱫᱚᱧ ᱞᱟ ᱠᱮᱫᱟ ᱥᱟᱱᱟᱢ ᱯᱚᱱᱚᱱ ᱠᱚᱬ᱾ ᱛᱟᱦᱟᱨᱮ ᱛᱟᱱᱟᱱᱟ ᱛᱨᱟᱱᱟ, ᱛᱟᱦᱟᱨᱮ ᱛᱟᱱᱟᱱᱟ ᱨᱮ, ᱛᱟᱦᱟᱨᱮ ᱛᱟᱱᱟᱱᱟ ᱛᱨᱟᱱᱟ ᱱᱟᱱᱟ ᱨᱮ, ᱛᱟᱦᱟᱨᱮ ᱛᱟᱱᱟᱱᱟ ᱛᱨᱟᱱᱟ ᱱᱟᱱᱟ ᱨᱮ᱾ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱠᱟᱨᱟᱢ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱨᱚᱵᱤᱞᱳᱪᱚᱱ ᱢᱩᱨᱢᱩ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱟᱹᱧ ᱚᱵᱚᱱᱤᱠᱟᱱᱛᱚ ᱢᱩᱨᱢᱩ᱾ ᱫᱤᱥᱚᱢ ᱨᱮᱭᱟᱜ ᱞᱟᱦᱟᱱᱛᱤ ᱛᱚᱨᱟᱣ ᱨᱟᱠᱟᱵ ᱞᱟᱹᱜᱤᱫ ᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱠᱚᱢ ᱠᱷᱚᱨᱚᱪ ᱛᱮ ᱞᱟᱯᱷᱟᱝ ᱫᱟᱨᱡᱟ ᱨᱮᱭᱟᱜ ᱯᱨᱚᱡᱩᱠᱛᱤ ᱥᱮ ᱠᱚᱞᱠᱚᱵᱽᱡᱟ ᱛᱮᱭᱟᱨ ᱞᱟᱹᱜᱤᱫ ᱛᱮ ᱥᱟᱬᱮᱥᱤᱭᱟᱹ ᱠᱚᱭ ᱫᱩᱫᱩᱞᱟᱣᱟᱫ ᱠᱚᱣᱟ᱾ ᱩᱱᱤ ᱫᱚ ᱦᱚᱞᱟ ᱯᱩᱱᱮ ᱨᱮ Indian Institute of Science Education and Research ᱨᱮᱱ ᱥᱟᱬᱮᱥᱤᱭᱟᱹ ᱠᱚ ᱥᱟᱶᱛᱮ ᱢᱚᱛ ᱮ ᱮᱯᱮᱢ ᱪᱟᱯᱟᱞ ᱟᱠᱟᱱᱟ᱾ ᱟᱭᱡᱟᱨ ᱨᱮᱱ ᱥᱟᱬᱮᱥᱤᱭᱟᱹ ᱠᱚ ᱥᱟᱶᱛᱮ ᱦᱚᱭ ᱦᱤᱸᱥᱤᱫ ᱵᱟᱹᱲᱤᱡ ᱴᱮᱠᱟᱣ ᱫᱟᱨᱟᱢ ᱨᱮ ᱪᱟᱥ ᱟᱵᱟᱫ ᱨᱮ ᱡᱳᱭᱵᱚ ᱯᱨᱚᱡᱩᱠᱛᱤ ᱵᱮᱣᱦᱟᱨ ᱪᱷᱟᱲᱟ ᱠᱟᱛᱮᱫ ᱦᱚᱸ ᱟᱱᱚᱵᱤᱠ ᱡᱤᱵᱽ ᱵᱤᱜᱽᱜᱟᱱ, ᱠᱟᱹᱣᱰᱤ ᱟᱹᱨᱤ ᱵᱤᱥᱚᱭ ᱛᱮᱱᱟᱜ ᱜᱚᱱᱤᱛ ᱠᱷᱚᱸᱫᱽᱨᱚᱸᱫᱽ, ᱦᱚᱭ ᱦᱤᱸᱥᱤᱫ ᱮᱢᱟᱱ ᱵᱤᱥᱚᱭ ᱛᱮᱱᱟᱜ ᱯᱨᱚᱡᱩᱠᱛᱤ ᱦᱚᱸ ᱢᱟᱨᱟᱝ ᱢᱚᱱᱛᱨᱤ ᱠᱚ ᱩᱫᱩᱜ ᱟᱠᱟᱫᱮᱭᱟ᱾ ᱩᱱᱤ ᱫᱚ ᱥᱟᱬᱮᱥᱤᱭᱟᱹ ᱠᱚ ᱟᱠᱚᱣᱟᱜ ᱠᱟᱨᱫᱷᱟᱹᱱᱤ ᱠᱷᱟᱹᱛᱤᱨ ᱮ ᱥᱟᱨᱦᱟᱣ ᱟᱠᱟᱫ ᱠᱚᱣᱟ᱾ ᱱᱚᱣᱟ ᱢᱟᱲᱟᱝ ᱢᱟᱨᱟᱝ ᱢᱚᱱᱛᱨᱤ ᱫᱚ ᱟᱭᱡᱟᱨ ᱨᱮᱭᱟᱜ ᱯᱩᱱᱮ ᱠᱮᱢᱯᱟᱥ ᱦᱤᱨᱤ ᱥᱟᱶᱛᱮ ᱯᱟᱹᱴᱷᱩᱣᱟᱹ ᱟᱨ ᱠᱷᱚᱸᱫᱽᱨᱚᱸᱫᱤᱭᱟᱹ ᱠᱚ ᱥᱟᱶᱛᱮᱭ ᱨᱚᱯᱚᱲ ᱟᱠᱟᱱᱟ᱾ ᱯᱨᱚᱫᱷᱟᱱ ᱢᱚᱱᱛᱨᱤ ᱵᱚᱱᱚᱫᱷᱚᱱ ᱡᱳᱡᱚᱱᱟ ᱟᱣᱛᱟᱨᱮ ᱢᱳᱴ 799 ᱜᱚᱴᱟᱝ ᱵᱚᱱᱚᱫᱷᱚᱱ ᱵᱤᱠᱟᱥ ᱠᱮᱱᱫᱨᱚ ᱡᱷᱤᱡ ᱟᱠᱟᱱᱟ᱾ ᱚᱱᱟ ᱠᱚ ᱛᱟᱞᱢᱟ ᱠᱷᱚᱱᱟᱜ ᱫᱤᱥᱚᱢ ᱨᱮᱱ 12 ᱞᱟᱠᱷ ᱠᱷᱚᱱᱟᱜ ᱦᱚᱸ ᱰᱷᱮᱨ ᱟᱹᱫᱤᱵᱟᱹᱥᱤ ᱜᱟᱸᱛᱟᱠ ᱨᱮᱱ ᱦᱚᱲ ᱠᱚ ᱟᱠᱚᱣᱟᱜ ᱟᱨᱡᱚᱱ ᱡᱤᱱᱤᱥ ᱯᱟᱹᱛᱤ ᱥᱚᱡᱷᱮ ᱵᱟᱡᱟᱨ ᱨᱮᱠᱚ ᱥᱮᱴᱮᱨ ᱫᱟᱲᱮᱭᱟᱜᱼᱟ᱾ ᱵᱷᱟᱨᱚᱛ ᱨᱮᱭᱟᱜ ᱟᱹᱫᱤᱵᱟᱹᱥᱤ ᱥᱚᱢᱚᱵᱟᱭ ᱵᱤᱯᱚᱱᱚᱱ ᱩᱱᱱᱚᱭᱚᱱ ᱥᱚᱝᱜᱷᱚ ᱥᱮ ᱴᱨᱤᱯᱴ ᱨᱮᱱ ᱢᱮᱱᱮᱡᱤᱝ ᱰᱤᱨᱮᱠᱴᱚᱨ ᱯᱨᱚᱵᱤᱨ ᱠᱨᱤᱥᱱᱟᱱ ᱞᱟᱹᱭ ᱟᱠᱟᱫᱟᱭ, ᱦᱟᱞᱮ ᱜᱮ ᱦᱩᱭ ᱯᱩᱨᱟᱹᱣᱮᱱ ᱟᱹᱫᱤᱵᱟᱹᱥᱤ ᱢᱚᱦᱳᱛᱥᱚᱵ ᱨᱮ ᱵᱷᱟᱹᱞᱤ ᱜᱮ ᱦᱚᱲ ᱠᱚ ᱥᱮᱞᱮᱫ ᱞᱮᱱᱟ᱾ 15 ᱢᱟᱦᱟ ᱪᱟᱞᱟᱣᱮᱱ ᱱᱚᱣᱟ ᱡᱚᱢᱮᱞᱟᱭ ᱨᱮ 500 ᱠᱷᱚᱱᱟᱜ ᱦᱚᱸ ᱡᱟᱹᱥᱛᱤ ᱟᱹᱫᱤᱵᱟᱹᱥᱤ ᱦᱚᱥᱛᱚᱥᱤᱞᱯᱤ ᱠᱚ ᱥᱮᱞᱮᱫ ᱞᱮᱱᱟ᱾ ᱨᱮᱠᱚᱨᱰ 20 ᱠᱟᱨᱳᱲ ᱴᱟᱠᱟ ᱨᱮᱭᱟᱜ ᱡᱤᱱᱤᱥᱯᱟᱹᱛᱤ ᱟᱹᱫᱤ ᱢᱚᱦᱳᱛᱥᱚᱵᱽ ᱧᱩᱛᱩᱢᱟᱱᱟᱜ ᱢᱮᱞᱟ ᱨᱮ ᱟᱠᱷᱨᱤᱧ ᱟᱠᱟᱱᱟ ᱢᱮᱱᱛᱮ ᱩᱱᱤ ᱫᱚᱭ ᱞᱟᱹᱭ ᱟᱠᱟᱫᱟ᱾ ᱨᱟᱥᱴᱨᱚᱯᱚᱛᱤ ᱢᱟᱱᱚᱛᱟᱱ ᱨᱟᱢᱱᱟᱛᱷ ᱠᱳᱵᱤᱱᱫ ᱥᱟᱶᱛᱟ ᱨᱮ ᱞᱤᱪᱟᱹᱲ ᱟᱠᱟᱱ ᱦᱚᱲ ᱠᱚᱣᱟᱜ ᱩᱛᱱᱟᱹᱣ ᱨᱮ ᱯᱟᱹᱴᱷᱩᱣᱟᱹ ᱟᱨ ᱢᱟᱪᱮᱛ ᱠᱚ ᱟᱨᱦᱚᱸ ᱟᱹᱱᱟᱹᱭᱠᱟᱹᱣ ᱟᱱ ᱦᱩᱭᱩᱜ ᱞᱟᱹᱜᱤᱫ ᱮ ᱫᱩᱫᱽᱲᱟᱣᱟᱫ ᱠᱚᱣᱟ᱾ ᱛᱮᱦᱮᱧ ᱵᱷᱩᱵᱚᱱᱮᱥᱚᱨ ᱨᱮ ᱩᱛᱠᱚᱞ ᱤᱭᱩᱱᱤᱵᱷᱟᱨᱥᱤᱴᱤᱭᱟᱜ 70 ᱥᱮᱨᱢᱟ ᱯᱩᱨᱟᱹᱣ ᱢᱟᱱᱟᱣ ᱟᱠᱷᱲᱟ ᱨᱮ ᱵᱷᱟᱥᱚᱱ ᱮᱢ ᱚᱠᱛᱮ ᱢᱟᱱᱚᱛᱟᱱ ᱠᱳᱵᱤᱱᱫ ᱞᱟᱹᱭ ᱟᱠᱟᱫᱟᱭ, ᱥᱟᱶᱛᱟᱨᱤ ᱠᱷᱮᱢᱚᱛᱟ ᱨᱮ ᱥᱮᱴᱮᱨᱚᱜ ᱞᱟᱹᱜᱤᱫ ᱛᱮ ᱥᱮᱪᱮᱫ ᱜᱮ ᱢᱟᱨᱟᱝ ᱦᱟᱹᱛᱭᱟᱹᱨ ᱞᱮᱠᱟᱛᱮ ᱧᱩᱢᱚᱜᱚᱜᱼᱟ᱾ ᱯᱚᱨᱤᱵᱮᱥ, ᱦᱚᱲᱢᱚ ᱥᱟᱶᱟᱨ ᱟᱨ ᱥᱮᱪᱮᱫ ᱜᱮ ᱱᱟᱯᱟᱭ ᱞᱮᱠᱟᱛᱮ ᱟᱯᱱᱟᱨ ᱞᱟᱹᱜᱤᱫ ᱥᱟᱱᱟᱢ ᱠᱚᱭ ᱫᱩᱫᱽᱲᱟᱣᱟᱫ ᱠᱚᱣᱟ᱾ ᱫᱤᱞᱞᱤ ᱨᱮᱭᱟᱜ ᱢᱤᱫᱴᱟᱝ ᱞᱟᱜᱮᱡᱽ ᱠᱟᱨᱠᱷᱟᱱᱟ ᱨᱮ ᱵᱚᱛᱚᱨᱟᱱᱟᱜ ᱥᱮᱸᱜᱮᱞ ᱡᱩᱴᱤᱛᱮ 43 ᱡᱚᱱᱟᱜ ᱜᱚᱡ ᱜᱷᱚᱴᱚᱱ ᱨᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱜᱟᱹᱦᱤᱨ ᱫᱩᱠ ᱮ ᱥᱚᱫᱚᱨ ᱟᱠᱟᱫᱟ᱾ ᱢᱤᱫ ᱴᱩᱭᱤᱴ ᱛᱟᱞᱟᱛᱮ ᱜᱚᱡ ᱟᱠᱟᱱ ᱜᱷᱟᱨᱚᱸᱡᱽ ᱨᱮᱱ ᱦᱚᱲ ᱠᱚᱴᱷᱮᱱ ᱫᱩᱠ ᱦᱚᱢᱚᱨ ᱥᱚᱫᱚᱨ ᱛᱩᱞᱩᱡ ᱞᱟᱹᱭ ᱟᱠᱟᱫᱟ, ᱫᱩᱠ ᱦᱚᱢᱚᱨ ᱮ ᱥᱚᱫᱚᱨ ᱟᱠᱟᱫᱟ ᱟᱨ ᱜᱷᱟᱹᱞ ᱟᱠᱟᱱ ᱠᱚᱫᱚ ᱞᱚᱜᱚᱱ ᱢᱟᱪᱷᱟ ᱠᱚ ᱵᱮᱥ ᱨᱩᱣᱟᱹᱲᱚᱜ ᱢᱮᱱᱛᱮ ᱪᱟᱸᱫᱚ ᱴᱷᱮᱱ ᱮ ᱱᱮᱦᱚᱨ ᱟᱠᱟᱱᱟ᱾ ᱞᱟᱹᱭ ᱛᱚᱨᱟ ᱞᱮᱠ ᱠᱟᱱᱟ, ᱩᱛᱛᱚᱨ ᱫᱤᱞᱞᱤ ᱨᱮᱭᱟᱜ ᱨᱟᱱᱤ ᱡᱷᱟᱸᱥᱤ ᱨᱳᱰ ᱟᱱᱟᱡᱽ ᱢᱟᱱᱰᱤ ᱮᱞᱟᱠᱟ ᱨᱮ ᱢᱤᱫᱴᱟᱝ ᱠᱟᱹᱨᱠᱷᱟᱱᱟ ᱨᱮ ᱵᱷᱳᱨ ᱚᱠᱛᱮ ᱥᱮᱸᱜᱮᱞ ᱡᱩᱸᱰᱤᱛᱮ ᱱᱮ ᱦᱟᱹᱵᱤᱡ ᱛᱮ 43 ᱡᱚᱱᱟᱜ ᱜᱚᱡ ᱠᱷᱚᱵᱚᱨ ᱧᱟᱢ ᱟᱠᱟᱱᱟ᱾ ᱜᱷᱟᱹᱞ ᱟᱠᱟᱱ ᱠᱚ 15 ᱡᱚᱱᱟ, ᱩᱱᱠᱩ ᱢᱩᱫᱽᱨᱮ ᱟᱹᱰᱤ ᱦᱚᱲ ᱜᱮ ᱠᱟᱹᱨᱠᱷᱟᱱᱟ ᱨᱮ ᱠᱟᱹᱢᱤ ᱡᱚᱝ ᱦᱚᱲ ᱠᱟᱱᱟ ᱠᱚ᱾ ᱜᱚᱡ ᱟᱠᱟᱱ ᱥᱟᱱᱟᱢ ᱦᱚᱲ ᱜᱮ ᱫᱷᱩᱣᱟᱹ ᱛᱮ ᱥᱟᱦᱮᱫ ᱵᱚᱱᱫᱚ ᱠᱷᱟᱹᱛᱤᱨ ᱠᱚ ᱜᱚᱡ ᱟᱠᱟᱱᱟ ᱢᱮᱱᱛᱮ ᱵᱟᱲᱟᱭ ᱠᱟᱱᱟ᱾ ᱫᱚᱢᱠᱚᱞ ᱨᱮᱭᱟᱜ 25 ᱜᱚᱴᱟᱝ ᱤᱧᱡᱤᱱ ᱚᱱᱟ ᱥᱮᱸᱜᱮᱞ ᱤᱬᱤᱡ ᱠᱟᱹᱢᱤ ᱨᱮᱠᱚ ᱞᱟᱜᱟᱣ ᱞᱮᱫᱟ᱾ ᱱᱚᱛᱮ ᱱᱟᱣᱟ ᱥᱮᱸᱜᱮᱞ ᱡᱩᱸᱰᱤ ᱜᱷᱚᱴᱚᱱ ᱨᱮ ᱨᱟᱥᱴᱨᱚᱯᱚᱛᱤ ᱨᱟᱢᱱᱟᱛᱷ ᱠᱳᱵᱤᱱᱫ ᱟᱨ ᱢᱟᱨᱟᱝ ᱢᱚᱱᱛᱨᱤ ᱱᱚᱨᱮᱱᱫᱨᱚ ᱢᱳᱫᱤ ᱜᱟᱹᱦᱤᱨ ᱫᱩᱠ ᱠᱤᱱ ᱥᱚᱫᱚᱨ ᱟᱠᱟᱫᱟ᱾ ᱢᱳᱫᱤ ᱫᱚ ᱢᱤᱫ ᱴᱩᱭᱤᱴ ᱛᱟᱞᱟᱛᱮ ᱞᱟᱹᱭ ᱟᱠᱟᱫᱟ, ᱜᱚᱡ ᱟᱠᱟᱱ ᱦᱚᱲ ᱨᱮᱱ ᱜᱷᱟᱨᱚᱸᱡᱽ ᱦᱚᱲ ᱠᱚ 2 ᱞᱟᱠᱷ ᱴᱟᱠᱟ ᱠᱟᱛᱮ ᱜᱚᱲᱚ ᱥᱚᱯᱚᱦᱚᱫ ᱟᱨ ᱜᱷᱟᱹᱞ ᱟᱠᱟᱱ ᱠᱚᱫᱚ 50,000 ᱴᱟᱠᱟ ᱠᱟᱛᱮ ᱠᱚ ᱮᱢᱟ ᱠᱚ ᱦᱩᱭᱩᱜᱼᱟ᱾ ᱫᱤᱞᱞᱤ ᱨᱮᱱ ᱢᱩᱠᱷᱭᱚᱢᱚᱱᱛᱨᱤ ᱢᱟᱱᱚᱛᱟᱱ ᱚᱨᱵᱤᱱᱫᱚ ᱠᱮᱡᱨᱤᱣᱟᱞ ᱜᱚᱡ ᱟᱠᱟᱱ ᱜᱷᱟᱨᱚᱸᱡᱽ ᱦᱚᱲ ᱠᱚ 10 ᱞᱟᱠᱷ ᱴᱟᱠᱟ ᱠᱟᱛᱮ ᱜᱚᱲᱚ ᱥᱚᱯᱚᱦᱚᱫ ᱨᱮᱭᱟᱜ ᱠᱟᱛᱷᱟᱭ ᱩᱪᱷᱟᱹᱱ ᱥᱚᱫᱚᱨ ᱟᱠᱟᱫᱟ᱾ ᱫᱤᱞᱞᱤ ᱥᱚᱨᱠᱟᱨ ᱫᱚ ᱱᱚᱣᱟ ᱥᱮᱸᱜᱮᱞ ᱡᱩᱸᱰᱤ ᱜᱷᱚᱴᱚᱱ ᱨᱮᱭᱟᱜ ᱞᱟᱹᱜᱤᱢᱟᱱᱟᱜ ᱛᱚᱫᱚᱱᱛᱚ ᱨᱮᱭᱟᱜ ᱱᱤᱨᱫᱮᱥ ᱮ ᱮᱢ ᱟᱠᱟᱫᱟ᱾ ᱥᱮᱱᱴᱨᱟᱞ ᱰᱤᱥᱴᱨᱤᱠᱴ ᱢᱮᱡᱤᱥᱴᱨᱮᱴ ᱴᱷᱮᱱ ᱢᱤᱫ ᱦᱟᱯᱛᱟ ᱵᱷᱤᱛᱤᱨ ᱛᱮ ᱨᱤᱯᱳᱨᱴ ᱡᱚᱢᱟ ᱮᱢ ᱦᱚᱸᱭ ᱞᱟᱹᱭ ᱟᱠᱟᱫᱟ᱾ ᱱᱮ ᱦᱚᱲ ᱠᱚᱴᱷᱮᱱ ᱥᱚᱨᱯᱟᱛᱮ ᱯᱮᱸᱭᱟᱡᱽ ᱥᱮᱴᱮᱨ ᱠᱟᱜ ᱞᱟᱹᱜᱤᱫ ᱛᱮ ᱥᱩᱯᱷᱚᱞ ᱵᱟᱝᱞᱟ ᱥᱴᱚᱞ ᱥᱟᱶ ᱥᱟᱶᱛᱮ ᱱᱤᱛᱚᱜ ᱠᱷᱚᱱᱟᱜ 900 ᱜᱚᱴᱟᱝ ᱨᱮᱥᱚᱱ ᱫᱚᱠᱟᱱ ᱟᱨ 300 ᱜᱚᱴᱟᱝ ᱥᱚᱱᱤᱨᱵᱷᱚᱨ ᱜᱩᱴᱟᱜ ᱯᱷᱮᱰᱟᱨᱮᱥᱚᱱ ᱥᱴᱚᱞ ᱠᱷᱚᱱᱟᱜ ᱠᱮᱡᱤ ᱯᱤᱪᱷᱤ 59 ᱴᱟᱠᱟ ᱫᱚᱨ ᱛᱮ ᱯᱚᱱᱚᱛ ᱥᱚᱨᱠᱟᱨ ᱯᱮᱸᱭᱟᱡᱽ ᱟᱠᱷᱨᱤᱧ ᱨᱮᱭᱟᱜ ᱮ ᱜᱚᱴᱟᱣ ᱟᱠᱟᱫᱟ᱾ ᱦᱚᱞᱟ ᱱᱚᱵᱟᱱᱱᱚ ᱨᱮ ᱢᱩᱠᱷᱤᱭᱟᱹ ᱥᱩᱛᱨᱮᱛ ᱨᱟᱡᱤᱵᱽ ᱥᱤᱱᱦᱟᱣᱟᱜ ᱟᱹᱭᱩᱨ ᱛᱮ ᱢᱤᱫ ᱪᱮᱛᱟᱱ ᱛᱷᱚᱠ ᱨᱮᱭᱟᱜ ᱫᱩᱯᱲᱩᱵ ᱨᱮ ᱱᱚᱣᱟ ᱫᱚ ᱜᱚᱴᱟᱣ ᱟᱠᱟᱱᱟ᱾ ᱚᱱᱟ ᱫᱩᱯᱲᱩᱵ ᱨᱮ ᱪᱟᱥ ᱟᱨ ᱪᱟᱥ ᱠᱷᱚᱱ ᱟᱨᱡᱚᱱ ᱡᱤᱱᱤᱥ ᱯᱟᱹᱛᱤ ᱟᱠᱷᱨᱤᱧ ᱰᱤᱯᱟᱨᱴ ᱨᱮᱱ ᱜᱟᱹᱞᱤᱢ ᱥᱩᱱᱤᱞ ᱜᱩᱯᱛᱟ, ᱢᱩᱠᱷᱭᱟᱹ ᱢᱚᱱᱛᱨᱤ ᱨᱮᱱ ᱪᱟᱥ ᱟᱵᱟᱫ ᱫᱤᱥᱟᱹ ᱮᱢᱚᱜᱤᱡ ᱯᱨᱚᱫᱤᱯ ᱢᱚᱡᱩᱢᱫᱟᱨ, ᱡᱚᱢᱟᱜ ᱰᱤᱯᱟᱨᱴᱢᱮᱱᱴ ᱜᱟᱹᱞᱤᱢ ᱢᱚᱱᱳᱡᱽ ᱟᱜᱨᱚᱣᱟᱞ ᱥᱟᱶᱛᱮ ᱟᱭᱢᱟ ᱪᱮᱛᱟᱱ ᱛᱷᱚᱠ ᱨᱮᱱ ᱚᱯᱷᱤᱥᱟᱨ ᱠᱚ ᱥᱮᱴᱮᱨ ᱠᱚ ᱛᱟᱦᱮᱸ ᱠᱟᱱᱟ᱾ ᱞᱟᱹᱭ ᱛᱚᱨᱟ ᱞᱮᱠ ᱠᱟᱱᱟ, ᱢᱤᱥᱚᱨ ᱠᱷᱚᱱᱟᱜ ᱢᱩᱢᱵᱟᱭ ᱵᱚᱱᱫᱚᱨ ᱞᱮᱠᱟᱛᱮ 800 ᱴᱚᱱ ᱯᱮᱸᱭᱟᱡᱽ 15 ᱰᱤᱥᱮᱢᱵᱚᱨ ᱵᱷᱤᱛᱨᱤ ᱛᱮ ᱯᱚᱱᱚᱛ ᱨᱮ ᱥᱮᱴᱮᱨᱚᱜᱼᱟ᱾ ᱵᱟᱨ ᱜᱩᱴ ᱢᱩᱫᱽᱨᱮ ᱨᱮᱜᱮᱲ ᱡᱮᱜᱮᱲ ᱠᱷᱟᱹᱛᱤᱨᱟᱜ ᱛᱮᱦᱮᱧ ᱠᱳᱪᱵᱤᱦᱟᱨ ᱡᱮᱞᱟ ᱵᱤᱡᱮᱯᱤ ᱚᱯᱷᱤᱥ ᱨᱮ ᱦᱩᱞᱢᱚᱞ ᱥᱤᱨᱡᱟᱹᱣ ᱟᱠᱟᱱᱟ᱾ ᱛᱮᱦᱮᱧ ᱫᱚᱞ ᱨᱮᱱ ᱡᱮᱞᱟ ᱯᱟᱨᱥᱮᱛ ᱞᱮᱠᱟᱛᱮ ᱵᱟᱪᱷᱱᱟᱣ ᱟᱠᱟᱱ ᱢᱟᱞᱚᱛᱤ ᱨᱟᱵᱷᱟ ᱨᱟᱭᱟᱜ ᱥᱟᱨᱦᱟᱣ ᱟᱠᱷᱲᱟ ᱪᱟᱞᱟᱣ ᱚᱠᱛᱮ ᱡᱮᱞᱟ ᱚᱯᱷᱤᱥ ᱵᱟᱦᱨᱮ ᱥᱮᱫ ᱟᱨ ᱢᱤᱫ ᱜᱩᱴ ᱨᱮᱱ ᱵᱤᱡᱮᱯᱤ ᱠᱟᱹᱢᱤᱭᱟᱹ ᱢᱤᱪᱷᱤᱞ ᱠᱚ ᱥᱟᱯᱲᱟᱣ ᱞᱮᱫᱟ᱾ ᱢᱟᱞᱚᱛᱤ ᱨᱟᱵᱷᱟ ᱨᱟᱭ ᱥᱟᱯᱚᱴᱤᱭᱟᱹ ᱠᱚᱫᱚ ᱩᱱᱠᱩ ᱞᱟᱜᱟ ᱥᱟᱦᱟ ᱠᱚ ᱠᱩᱨᱩᱢᱩᱴᱩ ᱞᱮᱫ ᱠᱷᱟᱱ ᱛᱩᱯᱩᱫ ᱛᱟᱯᱟᱢ ᱦᱩᱭ ᱟᱠᱟᱱᱟ᱾ ᱛᱟᱭᱚᱢ ᱛᱮ ᱯᱩᱞᱤᱥ ᱥᱮᱱ ᱥᱮᱴᱮᱨ ᱠᱟᱛᱮ ᱚᱸᱰᱮᱱᱟᱜ ᱚᱵᱚᱥᱛᱷᱟ ᱠᱚ ᱥᱟᱢᱵᱲᱟᱣ ᱟᱠᱟᱫᱟ᱾ ᱛᱚᱵᱮ ᱵᱤᱡᱮᱯᱤ ᱫᱚ ᱱᱚᱣᱟ ᱜᱷᱚᱴᱚᱱ ᱨᱮ ᱛᱨᱤᱱᱢᱩᱞᱟᱜ ᱩᱥᱠᱩᱨ ᱜᱮᱭ ᱫᱟᱭᱤ ᱟᱠᱟᱫᱟ᱾ ᱡᱷᱟᱲᱠᱷᱚᱸᱰ ᱵᱤᱫᱷᱟᱱ ᱥᱚᱵᱷᱟ ᱨᱮᱭᱟᱜ ᱥᱟᱨᱮᱡ ᱯᱮ ᱠᱷᱮᱯ ᱨᱮᱭᱟᱜ ᱵᱟᱪᱷᱱᱟᱣ ᱯᱨᱚᱪᱟᱨ ᱠᱟᱹᱢᱤ ᱫᱚ ᱡᱚᱢᱠᱟᱣ ᱟᱠᱟᱱᱟ᱾ ᱵᱟᱨ ᱠᱷᱮᱯ ᱨᱮ ᱵᱷᱳᱴ ᱟᱛᱟᱝ ᱛᱟᱭᱚᱢ ᱨᱟᱡᱽᱟᱹᱨᱤ ᱞᱤᱰᱟᱨ ᱠᱚᱣᱟᱜ ᱢᱮᱫ ᱫᱚ ᱥᱟᱨᱮᱡ 48 ᱜᱚᱴᱟᱝ ᱟᱥᱚᱱ ᱢᱩᱫᱽᱨᱮ᱾ ᱯᱩᱨᱩᱫᱷᱩᱞ ᱵᱤᱡᱮᱯᱤ ᱞᱤᱰᱟᱨ ᱠᱮᱱᱫᱨᱚ ᱢᱚᱱᱛᱨᱤ ᱨᱟᱡᱽᱱᱟᱛᱷ ᱥᱤᱝ ᱟᱨ ᱥᱢᱨᱤᱛᱤ ᱤᱨᱟᱱᱤ ᱛᱮᱦᱮᱧ ᱵᱟᱨ ᱯᱮ ᱜᱚᱴᱟᱝ ᱡᱚᱢᱮᱞᱟ ᱨᱮ ᱥᱮᱞᱮᱫᱚᱜ ᱨᱮᱭᱟᱜ ᱠᱟᱛᱷᱟ᱾ ᱡᱷᱟᱲᱠᱷᱚᱸᱰ ᱢᱩᱠᱛᱤ ᱢᱳᱨᱪᱟ ᱡᱮᱮᱢᱮᱢ ᱨᱮᱱ ᱠᱟᱹᱢᱤ ᱪᱟᱪᱞᱟᱣ ᱯᱟᱨᱥᱮᱛ ᱦᱮᱢᱚᱱᱛᱚ ᱥᱚᱨᱮᱱ, ᱡᱷᱟᱲᱠᱷᱚᱸᱰ ᱵᱤᱠᱟᱥ ᱢᱳᱨᱪᱟ ᱡᱮᱵᱤᱮᱢ ᱜᱟᱹᱞᱤᱢ ᱵᱟᱵᱩᱞᱟᱞ ᱢᱟᱨᱟᱱᱰᱤ, ᱚᱞ ᱡᱷᱟᱲᱠᱷᱚᱸᱰ ᱥᱴᱩᱰᱮᱱᱴᱥ ᱤᱭᱩᱱᱤᱭᱚᱱ ᱯᱟᱨᱥᱮᱛ ᱥᱩᱫᱮᱥ ᱢᱟᱦᱟᱛᱚ ᱛᱟᱠᱚ ᱦᱚᱸ ᱛᱮᱦᱮᱧ ᱫᱚᱞ ᱨᱮᱱ ᱯᱨᱟᱨᱛᱷᱤ ᱥᱟᱯᱚᱴ ᱛᱮ ᱯᱨᱚᱪᱟᱨ ᱠᱚ ᱪᱟᱞᱟᱣ ᱮᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱟᱡᱚᱢᱤᱭᱟᱹ ᱟᱠᱷᱲᱟ᱾ ᱟᱨᱛᱤ ᱨᱮᱫᱚ ᱯᱚᱨᱤᱢᱚᱞ ᱦᱮᱢᱵᱽᱨᱚᱢ ᱟᱨ ᱥᱤᱛᱟᱨᱟᱢ ᱵᱟᱥᱠᱮ᱾ ᱢᱟᱲᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱵᱟᱰᱟᱭ ᱦᱚᱪᱚ ᱠᱟᱛᱮ ᱡᱟᱣ ᱥᱤᱸᱜᱮ ᱢᱟᱦᱟ ᱞᱮᱠᱟᱜᱮ ᱛᱮᱦᱮᱧ ᱦᱚᱸ ᱮᱛᱚᱦᱚᱵ ᱦᱩᱭᱩᱜ ᱠᱟᱱᱟ ᱟᱡᱚᱢᱤᱭᱟᱹ ᱟᱠᱷᱲᱟ᱾ ᱡᱟᱹᱱᱤᱡ ᱠᱷᱟᱱ ᱥᱟᱱᱟᱢ ᱠᱚᱜᱮ ᱯᱮ ᱱᱟᱯᱟᱭ ᱵᱟᱲᱟ ᱜᱮᱭᱟ᱾ ᱟᱨ ᱟᱡᱚᱢᱤᱭᱟᱹ ᱟᱠᱷᱲᱟ ᱨᱮ ᱛᱮᱦᱮᱧ ᱥᱮᱴᱮᱨ ᱢᱮᱱᱟᱭᱟ ᱯᱚᱨᱤᱢᱚᱞ ᱦᱮᱢᱵᱽᱨᱚᱢ᱾ ᱥᱟᱱᱟᱢ ᱟᱸᱡᱚᱢᱤᱭᱟᱹ ᱜᱟᱛᱮ ᱠᱚ, ᱫᱮ ᱡᱚᱦᱟᱨ ᱟᱨ ᱥᱤᱛᱟᱹᱨᱟᱢ, ᱟᱢ ᱦᱚᱸ ᱫᱩᱞᱟᱹᱲᱤᱧ ᱪᱟᱞᱟᱢ ᱠᱟᱱᱟ᱾ ᱛᱟᱦᱚᱞᱮ ᱠᱷᱟᱱ ᱮᱛᱚᱦᱚᱵ ᱦᱩᱭᱩᱜ ᱠᱟᱱᱟ ᱛᱮᱦᱮᱧᱟᱜ ᱟᱸᱡᱚᱢᱤᱭᱟᱹ ᱟᱠᱷᱲᱟ᱾ ᱟᱨ ᱛᱮᱦᱮᱧᱟᱜ ᱟᱸᱡᱚᱢᱤᱭᱟᱹ ᱟᱠᱷᱲᱟ ᱨᱮᱫᱚ ᱮᱛᱚᱦᱚᱵ ᱨᱮᱜᱮ ᱠᱩᱠᱞᱤ ᱛᱮᱞᱟ ᱦᱤᱸᱥ ᱨᱮᱱᱟᱜ ᱠᱟᱛᱷᱟ ᱞᱟᱹᱭ ᱦᱩᱭᱩᱜ ᱠᱟᱱᱟ᱾ ᱠᱩᱠᱞᱤ ᱛᱮᱞᱟ ᱦᱤᱸᱥ ᱨᱮ ᱡᱟᱦᱟᱸ ᱢᱚᱬᱮ ᱜᱚᱴᱟᱝ ᱠᱩᱠᱞᱤ ᱮᱢ ᱦᱩᱭ ᱠᱟᱱᱟ, ᱚᱱᱟ ᱢᱚᱬᱮ ᱜᱚᱴᱟᱝ ᱠᱩᱠᱞᱤ ᱨᱮᱱᱟᱜ ᱛᱮᱞᱟ ᱥᱟᱠᱟᱢ ᱠᱚ ᱚᱠᱚᱭ ᱚᱠᱟ ᱠᱷᱚᱱ ᱯᱮ ᱠᱳᱞ ᱟᱠᱟᱫᱟ ᱟᱨ ᱚᱠᱚᱭ ᱛᱤᱱᱟᱹᱜ ᱱᱟᱢᱵᱟᱨ ᱯᱮ ᱦᱟᱢᱮᱴ ᱟᱠᱟᱫᱟ, ᱚᱱᱟ ᱠᱟᱛᱷᱟ ᱠᱚ ᱞᱟᱹᱭ ᱦᱩᱭᱩᱜᱼᱟ᱾ ᱟᱨ ᱦᱳᱭ, ᱱᱟᱣᱟ ᱢᱚᱬᱮ ᱜᱚᱴᱟᱝ ᱠᱩᱠᱞᱤ ᱦᱚᱸ ᱮᱢᱚᱜᱚᱜᱼᱟ᱾ ᱤᱱᱟᱹᱛᱮ ᱱᱤᱛᱚᱜ ᱠᱷᱚᱱ ᱜᱮ ᱠᱟᱜᱚᱡᱽ ᱠᱚᱞᱚᱢ ᱟᱛᱮᱫ ᱥᱟᱯᱲᱟᱣ ᱫᱚ ᱛᱟᱦᱮᱱ ᱛᱟᱵᱚᱱ ᱯᱮ᱾ ᱛᱟᱦᱚᱞᱮ ᱠᱷᱟᱱ ᱛᱮᱞᱟ ᱥᱟᱠᱟᱢ ᱠᱚᱜᱮ ᱧᱮᱞ ᱦᱩᱭ ᱞᱮᱱ ᱜᱮ᱾ ᱮᱛᱚᱦᱚᱵ ᱨᱮᱜᱮ ᱧᱮᱞᱚᱜ ᱠᱟᱱᱟ, ᱱᱚᱣᱟ ᱛᱮᱞᱟ ᱥᱟᱠᱟᱢ ᱫᱚᱭ ᱠᱳᱞ ᱟᱠᱟᱫᱟ ᱚᱱᱚᱱᱛᱚ ᱠᱩᱢᱟᱨ ᱥᱚᱨᱮᱱ, ᱟᱛᱳ ᱡᱟᱸᱛᱟ ᱰᱩᱢᱩᱨ, ᱰᱟᱠ ᱚᱲᱟᱜ ᱟᱨ ᱛᱷᱟᱱᱟ ᱵᱟᱨᱤᱠᱩᱞ, ᱡᱮᱞᱟ ᱫᱚ ᱵᱟᱸᱠᱩᱲᱟ᱾ ᱚᱱᱚᱱᱛᱚ ᱠᱩᱢᱟᱨ ᱥᱚᱨᱮᱱ ᱜᱚᱢᱠᱮ, ᱟᱢᱟᱜ ᱛᱮᱞᱟ ᱥᱟᱠᱟᱢ ᱠᱷᱚᱱ ᱵᱟᱰᱟᱭᱚᱜ ᱠᱟᱱᱟ, ᱟᱢ ᱫᱚ ᱯᱚᱱᱭᱟ ᱠᱩᱠᱞᱤ ᱨᱮᱱᱟᱜ ᱡᱚᱛᱷᱟᱛ ᱛᱮᱞᱟ ᱮᱢ ᱠᱟᱛᱮᱫ 4 ᱱᱟᱢᱵᱟᱨᱮᱢ ᱦᱟᱢᱮᱴ ᱟᱠᱟᱫᱟ᱾ ᱨᱟᱡᱮᱱᱫᱨᱚᱱᱟᱛᱷ ᱦᱮᱢᱵᱽᱨᱚᱢ, ᱟᱡᱟᱫᱽ ᱦᱤᱱᱫ ᱥᱚᱲᱚᱠ, ᱵᱨᱮᱠᱮᱴ ᱨᱮ ᱚᱞ ᱢᱮᱱᱟᱜᱼᱟ ᱦᱟᱞᱫᱟᱨᱯᱟᱲᱟ, ᱰᱟᱠ ᱚᱲᱟᱜ ᱜᱷᱩᱨᱱᱤ, ᱛᱷᱟᱱᱟ ᱠᱳᱛᱳᱣᱟᱞᱤ, ᱠᱨᱤᱥᱱᱚᱱᱚᱜᱚᱨ, ᱱᱚᱫᱤᱭᱟ᱾ ᱨᱟᱡᱮᱱᱫᱨᱚᱱᱟᱛᱷ ᱦᱮᱢᱵᱽᱨᱚᱢ ᱜᱚᱢᱠᱮ, ᱟᱢᱟᱜ ᱛᱮᱞᱟ ᱥᱟᱠᱟᱢ ᱠᱷᱚᱱ ᱵᱟᱰᱟᱭᱚᱜ ᱠᱟᱱᱟ, ᱮᱢ ᱟᱠᱟᱱ ᱢᱚᱬᱮ ᱜᱚᱴᱟᱝ ᱠᱩᱠᱞᱤ ᱠᱚ ᱢᱩᱫᱽ ᱨᱮ ᱟᱢ ᱦᱚᱸ ᱯᱩᱱᱭᱟ ᱠᱩᱠᱞᱤ ᱨᱮᱱᱟᱜ ᱡᱚᱛᱷᱟᱛ ᱛᱮᱞᱟ ᱮᱢ ᱠᱟᱛᱮᱫ 4 ᱱᱟᱢᱵᱟᱨᱮᱢ ᱦᱟᱢᱮᱴ ᱟᱠᱟᱫᱟ᱾ ᱤᱱᱟᱹ ᱛᱟᱭᱱᱚᱢ ᱛᱮᱱᱟᱜ ᱛᱮᱞᱟ ᱥᱟᱠᱟᱢ ᱧᱮᱞ ᱦᱩᱭ ᱞᱮᱱ ᱜᱮ᱾ ᱱᱚᱣᱟ ᱛᱮᱞᱟ ᱥᱟᱠᱟᱢ ᱫᱚᱭ ᱠᱳᱞ ᱟᱠᱟᱫᱟ ᱥᱤᱵᱚ ᱯᱨᱚᱥᱟᱫᱽ ᱴᱩᱰᱩ, ᱟᱛᱳ ᱟᱨ ᱰᱟᱠ ᱚᱲᱟᱜ ᱯᱚᱞᱥᱟ, ᱛᱷᱟᱱᱟ ᱠᱷᱚᱲᱚᱜᱽᱯᱩᱨ ᱞᱳᱠᱟᱞ, ᱡᱮᱞᱟ ᱫᱚ ᱯᱚᱪᱷᱤᱢ ᱢᱮᱫᱽᱱᱤᱯᱩᱨ᱾ ᱥᱤᱵᱚ ᱯᱨᱚᱥᱟᱫᱽ ᱴᱩᱰᱩ ᱜᱚᱢᱠᱮ, ᱧᱮᱞᱚᱜ ᱠᱟᱱᱟ ᱟᱢᱟᱜ ᱛᱮᱞᱟ ᱥᱟᱠᱟᱢ ᱨᱮ ᱟᱢ ᱫᱚ 3 ᱱᱟᱢᱵᱟᱨᱮᱢ ᱦᱟᱢᱮᱴ ᱟᱠᱟᱫᱟ᱾ ᱦᱚᱨᱤᱯᱚᱫᱚ ᱢᱩᱨᱢᱩ, ᱟᱛᱳ ᱟᱥᱚᱱᱯᱟᱱᱤ, ᱰᱟᱠ ᱚᱲᱟᱜ ᱠᱩᱪᱤᱭᱟ, ᱛᱷᱟᱱᱟ ᱵᱟᱸᱫᱣᱟᱱ, ᱡᱮᱞᱟ ᱫᱚ ᱯᱩᱨᱩᱞᱤᱭᱟᱹ᱾ ᱦᱚᱨᱤᱯᱚᱫᱚ ᱢᱩᱨᱢᱩ ᱜᱚᱢᱠᱮ, ᱧᱮᱞᱚᱜ ᱠᱟᱱᱟ ᱟᱢᱟᱜ ᱛᱮᱞᱟ ᱥᱟᱠᱟᱢ ᱨᱮ ᱟᱢ ᱫᱚ ᱮᱢ ᱟᱠᱟᱱ ᱢᱚᱬᱮ ᱜᱚᱴᱟᱝ ᱠᱩᱠᱞᱤ ᱠᱚ ᱢᱩᱫᱽ ᱨᱮ ᱢᱤᱫᱴᱟᱝ ᱥᱩᱢᱩᱝ ᱠᱩᱠᱞᱤ ᱨᱮᱱᱟᱜ ᱡᱚᱛᱷᱟᱛ ᱛᱮᱞᱟ ᱮᱢ ᱠᱟᱛᱮᱫ ᱟᱢ ᱫᱚ 1 ᱱᱟᱢᱵᱟᱨᱮᱢ ᱦᱟᱢᱮᱴ ᱟᱠᱟᱫᱟ᱾ ᱥᱨᱤᱯᱚᱛᱤ ᱥᱚᱨᱮᱱ, ᱟᱛᱳ ᱵᱟᱜᱽᱰᱩᱵᱤ, ᱰᱟᱠ ᱚᱲᱟᱜ ᱥᱤᱸᱫᱽᱨᱤᱭᱟᱢ, ᱛᱷᱟᱱᱟ ᱵᱟᱨᱤᱠᱩᱞ, ᱡᱮᱞᱟ ᱫᱚ ᱵᱟᱸᱠᱩᱲᱟ᱾ ᱥᱨᱤᱯᱚᱛᱤ ᱥᱚᱨᱮᱱ ᱜᱚᱢᱠᱮ, ᱟᱢᱟᱜ ᱛᱮᱞᱟ ᱥᱟᱠᱟᱢ ᱠᱷᱚᱱ ᱵᱟᱰᱟᱭᱚᱜ ᱠᱟᱱᱟ, ᱟᱢ ᱫᱚ ᱯᱮᱭᱟ ᱠᱩᱠᱞᱤ ᱨᱮᱱᱟᱜ ᱡᱚᱛᱷᱟᱛ ᱛᱮᱞᱟ ᱮᱢ ᱠᱟᱛᱮᱫ 3 ᱱᱟᱢᱵᱟᱨᱮᱢ ᱦᱟᱢᱮᱴ ᱟᱠᱟᱫᱟ᱾ ᱨᱟᱢᱮᱥᱣᱚᱨ ᱦᱟᱸᱥᱫᱟ, ᱟᱛᱳ ᱡᱷᱟᱨᱤ, ᱰᱟᱠ ᱚᱲᱟᱜ ᱥᱳᱱᱟᱜᱟᱲᱟ, ᱛᱷᱟᱱᱟ ᱨᱟᱭᱯᱩᱨ, ᱡᱮᱞᱟ ᱫᱚ ᱵᱟᱸᱠᱩᱲᱟ᱾ ᱨᱟᱢᱮᱥᱣᱚᱨ ᱦᱟᱸᱥᱫᱟ ᱜᱚᱢᱠᱮ, ᱟᱢ ᱫᱚ ᱮᱢ ᱟᱠᱟᱱ ᱢᱚᱬᱮ ᱜᱚᱴᱟᱝ ᱠᱩᱠᱞᱤ ᱠᱚ ᱢᱩᱫᱽ ᱨᱮ ᱵᱟᱨᱭᱟ ᱠᱩᱠᱞᱤ ᱨᱮᱱᱟᱜ ᱡᱚᱛᱷᱟᱛ ᱛᱮᱞᱟ ᱮᱢ ᱠᱟᱛᱮᱫ 2 ᱱᱟᱢᱵᱟᱨᱮᱢ ᱦᱟᱢᱮᱴ ᱟᱠᱟᱫᱟ᱾ ᱵᱤᱯᱞᱚᱵ ᱴᱩᱰᱩ, ᱨᱟᱢᱜᱚᱲ, ᱜᱩᱱᱯᱩᱨᱟ, ᱛᱷᱟᱱᱟ ᱵᱟᱨᱤᱠᱩᱞ, ᱡᱮᱞᱟ ᱫᱚ ᱵᱟᱸᱠᱩᱲᱟ᱾ ᱵᱤᱯᱞᱚᱵ ᱴᱩᱰᱩ ᱜᱚᱢᱠᱮ, ᱟᱢᱟᱜ ᱛᱮᱞᱟ ᱥᱟᱠᱟᱢ ᱠᱷᱚᱱ ᱵᱟᱰᱟᱭᱚᱜ ᱠᱟᱱᱟ, ᱟᱢ ᱫᱚ ᱮᱢ ᱟᱠᱟᱱ ᱢᱚᱬᱮ ᱜᱚᱴᱟᱝ ᱠᱩᱠᱞᱤ ᱠᱚ ᱢᱩᱫᱽᱨᱮ ᱯᱮᱭᱟ ᱠᱩᱠᱞᱤ ᱨᱮᱱᱟᱜ ᱡᱚᱛᱷᱟᱛ ᱛᱮᱞᱟ ᱮᱢ ᱠᱟᱛᱮᱫ 3 ᱱᱟᱢᱵᱟᱨᱮᱢ ᱦᱟᱢᱮᱴ ᱟᱠᱟᱫᱟ᱾ ᱤᱱᱟᱹ ᱛᱟᱭᱱᱚᱢ ᱛᱮᱱᱟᱜ ᱛᱮᱞᱟ ᱥᱟᱠᱟᱢ ᱧᱮᱞ ᱦᱩᱭ ᱞᱮᱱ ᱜᱮ᱾ ᱱᱚᱣᱟ ᱫᱚᱭ ᱠᱳᱞ ᱟᱠᱟᱫᱟ ᱠᱟᱞᱤᱯᱚᱫᱚ ᱴᱩᱰᱩ, ᱰᱟᱠ ᱚᱲᱟᱜ ᱰᱳᱢᱜᱚᱲ, ᱵᱨᱮᱠᱮᱴ ᱨᱮ ᱚᱞ ᱢᱮᱱᱟᱜᱼᱟ ᱵᱟᱲᱦᱮᱰᱤ, ᱰᱟᱠ ᱚᱲᱟᱜ ᱟᱜᱩᱭᱵᱤᱞ, ᱛᱷᱟᱱᱟ ᱵᱮᱞᱯᱟᱦᱟᱲᱤ, ᱡᱮᱞᱟ ᱫᱚ ᱡᱷᱟᱲᱜᱨᱟᱢ᱾ ᱠᱟᱞᱤᱯᱚᱫᱚ ᱴᱩᱰᱩ ᱜᱚᱢᱠᱮ, ᱧᱮᱞᱚᱜ ᱠᱟᱱᱟ ᱟᱢᱟᱜ ᱛᱮᱞᱟ ᱥᱟᱠᱟᱢ ᱨᱮ ᱟᱢ ᱫᱚ ᱵᱟᱨᱭᱟ ᱠᱩᱠᱞᱤ ᱨᱮᱱᱟᱜ ᱡᱚᱛᱷᱟᱛ ᱛᱮᱞᱟ ᱮᱢ ᱠᱟᱛᱮᱫ 2 ᱱᱟᱢᱵᱟᱨᱮᱢ ᱦᱟᱢᱮᱴ ᱟᱠᱟᱫᱟ᱾ ᱚᱱᱟ ᱴᱷᱤᱠᱟᱹᱱᱟ ᱠᱷᱚᱱ ᱜᱮ ᱢᱮᱱᱮᱠ ᱟᱛᱳ ᱰᱳᱢᱜᱚᱲ, ᱵᱨᱮᱠᱮᱴ ᱨᱮ ᱚᱞ ᱢᱮᱱᱟᱜᱼᱟ ᱵᱟᱲᱦᱮᱰᱤ, ᱰᱟᱠ ᱚᱲᱟᱜ ᱟᱜᱩᱭᱵᱤᱞ, ᱛᱷᱟᱱᱟ ᱵᱮᱞᱯᱟᱦᱟᱲᱤ, ᱡᱮᱞᱟ ᱡᱷᱟᱲᱜᱨᱟᱢ, ᱱᱚᱣᱟ ᱴᱷᱤᱠᱟᱹᱱᱟ ᱠᱷᱚᱱ ᱱᱚᱣᱟ ᱛᱮᱞᱟ ᱥᱟᱠᱟᱢ ᱫᱚᱭ ᱠᱳᱞ ᱟᱠᱟᱫᱟ ᱢᱟᱞᱚᱛᱤ ᱴᱩᱰᱩ᱾ ᱟᱨ ᱢᱟᱱᱚᱛᱤᱭᱟᱹ ᱴᱩᱰᱩ, ᱟᱢᱟᱜ ᱛᱮᱞᱟ ᱥᱟᱠᱟᱢ ᱠᱷᱚᱱ ᱵᱟᱰᱟᱭᱚᱜ ᱠᱟᱱᱟ, ᱟᱢ ᱦᱚᱸ ᱵᱟᱨᱭᱟ ᱠᱩᱠᱞᱤ ᱨᱮᱱᱟᱜ ᱡᱚᱛᱷᱟᱛ ᱛᱮᱞᱟ ᱮᱢ ᱠᱟᱛᱮᱫ 2 ᱱᱟᱢᱵᱟᱨᱮᱢ ᱦᱟᱢᱮᱴ ᱟᱠᱟᱫᱟ᱾ ᱥᱩᱨᱚᱛᱚᱱ ᱢᱟᱱᱰᱤ, ᱵᱟᱨᱤᱠᱩᱞ, ᱵᱟᱸᱠᱩᱲᱟ᱾ ᱥᱩᱨᱚᱛᱚᱱ ᱢᱟᱱᱰᱤ ᱜᱚᱢᱠᱮ, ᱧᱮᱞᱚᱜ ᱠᱟᱱᱟ ᱟᱢᱟᱜ ᱛᱮᱞᱟ ᱥᱟᱠᱟᱢ ᱨᱮ ᱟᱢ ᱫᱚ ᱵᱟᱨᱭᱟ ᱠᱩᱠᱞᱤ ᱨᱮᱱᱟᱜ ᱡᱚᱛᱷᱟᱛ ᱛᱮᱞᱟ ᱮᱢ ᱠᱟᱛᱮᱫ 2 ᱱᱟᱢᱵᱟᱨᱮᱢ ᱦᱟᱢᱮᱴ ᱟᱠᱟᱫᱟ᱾ ᱵᱤᱥᱥᱚᱱᱟᱛᱷ ᱴᱩᱰᱩ, ᱟᱛᱳ ᱱᱚᱭᱚᱱᱟᱜᱚᱲᱟ, ᱰᱟᱠ ᱚᱲᱟᱜ ᱟᱨ ᱛᱷᱟᱱᱟ ᱵᱮᱞᱯᱟᱦᱟᱲᱤ, ᱡᱮᱞᱟ ᱫᱚ ᱡᱷᱟᱲᱜᱨᱟᱢ᱾ ᱵᱤᱥᱥᱚᱱᱟᱛᱷ ᱴᱩᱰᱩ ᱜᱚᱢᱠᱮ, ᱧᱮᱞᱚᱜ ᱠᱟᱱᱟ ᱟᱢᱟᱜ ᱛᱮᱞᱟ ᱥᱟᱠᱟᱢ ᱨᱮ ᱟᱢ ᱫᱚ 3 ᱱᱟᱢᱵᱟᱨᱮᱢ ᱦᱟᱢᱮᱴ ᱟᱠᱟᱫᱟ, ᱢᱮᱱᱮᱠ ᱯᱮᱭᱟ ᱠᱩᱠᱞᱤ ᱨᱮᱱᱟᱜ ᱡᱚᱛᱷᱟᱛ ᱛᱮᱞᱟᱢ ᱮᱢ ᱫᱟᱲᱮ ᱠᱟᱣᱫᱟ᱾ ᱤᱱᱟᱹ ᱛᱟᱭᱱᱚᱢ ᱛᱮᱱᱟᱜ ᱛᱮᱞᱟ ᱥᱟᱠᱟᱢ ᱧᱮᱞ ᱦᱩᱭ ᱞᱮᱱ ᱜᱮ᱾ ᱱᱚᱣᱟ ᱫᱚᱭ ᱠᱳᱞ ᱟᱠᱟᱫᱟ ᱥᱩᱠᱫᱮᱵ ᱢᱟᱱᱰᱤ, ᱟᱛᱳ ᱢᱟᱴᱤᱭᱟᱲᱟ, ᱰᱟᱠ ᱚᱲᱟᱜ ᱢᱟᱢᱚᱲᱟ, ᱛᱷᱟᱱᱟ ᱛᱟᱞᱰᱟᱝᱨᱟ, ᱡᱮᱞᱟ ᱫᱚ ᱵᱟᱸᱠᱩᱲᱟ᱾ ᱥᱩᱠᱫᱮᱵ ᱢᱟᱱᱰᱤ ᱜᱚᱢᱠᱮ, ᱧᱮᱞᱚᱜ ᱠᱟᱱᱟ ᱟᱢᱟᱜ ᱛᱮᱞᱟ ᱥᱟᱠᱟᱢ ᱨᱮ ᱟᱢ ᱫᱚ ᱮᱢ ᱟᱠᱟᱱ ᱢᱚᱬᱮ ᱜᱚᱴᱟᱝ ᱠᱩᱠᱞᱤ ᱠᱚ ᱢᱩᱫᱽ ᱨᱮ ᱢᱚᱬᱮ ᱜᱚᱴᱟᱝ ᱠᱩᱠᱞᱤ ᱨᱮᱱᱟᱜ ᱜᱮ ᱡᱚᱛᱷᱟᱛ ᱛᱮᱞᱟ ᱮᱢ ᱠᱟᱛᱮᱫ 5 ᱱᱟᱢᱵᱟᱨᱮᱢ ᱦᱟᱢᱮᱴ ᱟᱠᱟᱫᱟ ᱟᱨ ᱱᱚᱣᱟ ᱠᱩᱠᱞᱤ ᱛᱮᱞᱟ ᱦᱤᱸᱥ ᱨᱮ ᱟᱢ ᱫᱚᱢ ᱡᱤᱛᱠᱟᱹᱨ ᱮᱱᱟ᱾ ᱟᱹᱛᱷᱟᱹᱢ ᱥᱟᱨᱦᱟᱣ ᱛᱟᱦᱮᱸᱭᱮᱱᱟ ᱜᱚᱢᱠᱮ ᱥᱩᱠᱫᱮᱵ ᱢᱟᱱᱰᱤ, ᱟᱛᱳ ᱢᱟᱴᱤᱭᱟᱲᱟ, ᱰᱟᱠ ᱚᱲᱟᱜ ᱢᱟᱢᱚᱲᱟ, ᱛᱷᱟᱱᱟ ᱛᱟᱞᱰᱟᱝᱨᱟ, ᱡᱮᱞᱟ ᱫᱚ ᱵᱟᱸᱠᱩᱲᱟ᱾ ᱤᱱᱟᱹ ᱛᱟᱭᱱᱚᱢ ᱛᱮᱱᱟᱜ ᱛᱮᱞᱟ ᱥᱟᱠᱟᱢ ᱧᱮᱞ ᱦᱩᱭ ᱞᱮᱱ ᱜᱮ᱾ ᱱᱚᱣᱟ ᱫᱚᱭ ᱠᱳᱞ ᱟᱠᱟᱫᱟ ᱥᱩᱞᱚᱛᱟ ᱢᱟᱱᱰᱤ, ᱟᱛᱳ ᱰᱟᱠ ᱚᱲᱟᱜ ᱟᱨ ᱛᱷᱟᱱᱟ ᱜᱳᱣᱟᱞᱛᱳᱲ, ᱡᱮᱞᱟ ᱫᱚ ᱯᱚᱪᱷᱤᱢ ᱢᱮᱫᱽᱱᱤᱯᱩᱨ᱾ ᱥᱩᱞᱚᱛᱟ ᱢᱟᱱᱰᱤ, ᱢᱟᱱᱚᱛᱤᱭᱟᱹ ᱢᱟᱱᱰᱤ, ᱟᱢᱟᱜ ᱛᱮᱞᱟ ᱥᱟᱠᱟᱢ ᱠᱷᱚᱱ ᱵᱟᱰᱟᱭᱚᱜ ᱠᱟᱱᱟ, ᱟᱢ ᱫᱚ ᱯᱮᱭᱟ ᱠᱩᱠᱞᱤ ᱨᱮᱱᱟᱜ ᱡᱚᱛᱷᱟᱛ ᱛᱮᱞᱟ ᱮᱢ ᱠᱟᱛᱮᱫ 3 ᱱᱟᱢᱵᱟᱨᱮᱢ ᱦᱟᱢᱮᱴ ᱟᱠᱟᱫᱟ᱾ ᱤᱱᱟᱹ ᱛᱟᱭᱱᱚᱢ ᱛᱮᱱᱟᱜ ᱛᱮᱞᱟ ᱥᱟᱠᱟᱢ, ᱱᱚᱣᱟ ᱫᱚᱭ ᱠᱳᱞ ᱟᱠᱟᱫᱟ ᱡᱤᱛᱠᱟᱹᱨ ᱢᱟᱱᱰᱤ, ᱟᱛᱳ ᱡᱚᱨᱠᱟ, ᱰᱟᱠ ᱚᱲᱟᱜ ᱯᱟᱛᱷᱚᱨᱯᱟᱲᱟ, ᱛᱷᱟᱱᱟ ᱜᱳᱣᱟᱞᱛᱳᱲ, ᱡᱮᱞᱟ ᱫᱚ ᱯᱚᱪᱷᱤᱢ ᱢᱮᱫᱽᱱᱤᱯᱩᱨ᱾ ᱡᱤᱛᱠᱟᱹᱨ ᱢᱟᱱᱰᱤ᱾ ᱜᱚᱢᱠᱮ, ᱟᱢᱟᱜ ᱛᱮᱞᱟ ᱥᱟᱠᱟᱢ ᱨᱮ ᱧᱮᱞᱚᱜ ᱠᱟᱱᱟ, ᱟᱢ ᱫᱚ ᱮᱢ ᱟᱠᱟᱱ ᱢᱚᱬᱮ ᱜᱚᱴᱟᱝ ᱠᱩᱠᱞᱤ ᱠᱚ ᱢᱩᱫᱽ ᱨᱮ ᱯᱮᱭᱟ ᱠᱩᱠᱞᱤ ᱨᱮᱱᱟᱜ ᱡᱚᱛᱷᱟᱛ ᱛᱮᱞᱟ ᱮᱢ ᱠᱟᱛᱮᱫ 3 ᱱᱟᱢᱵᱟᱨᱮᱢ ᱦᱟᱢᱮᱴ ᱟᱠᱟᱫᱟ᱾ ᱧᱮᱞ ᱦᱩᱭᱱᱟ, ᱥᱟᱱᱛᱟᱲᱤ ᱟᱠᱷᱲᱟ ᱨᱮ ᱡᱟᱦᱟᱸ ᱛᱮᱞᱟ ᱥᱟᱠᱟᱢ ᱠᱚ ᱥᱮᱴᱮᱨ ᱟᱠᱟᱱᱟ, ᱚᱱᱟ ᱛᱮᱞᱟ ᱥᱟᱠᱟᱢ ᱠᱚ ᱚᱠᱚᱭ ᱚᱠᱟ ᱠᱷᱚᱱ ᱠᱚ ᱠᱳᱞ ᱟᱠᱟᱫᱟ ᱟᱨ ᱚᱠᱚᱭ ᱛᱤᱱᱟᱹᱜ ᱱᱟᱢᱵᱟᱨ ᱠᱚ ᱦᱟᱢᱮᱴ ᱟᱠᱟᱫᱟ, ᱚᱱᱟ ᱠᱟᱛᱷᱟ ᱞᱟᱹᱭ ᱦᱩᱭᱱᱟ᱾ ᱛᱟᱦᱞᱮ ᱠᱷᱟᱱ ᱧᱮᱞ ᱮᱱᱟ, ᱱᱤᱭᱟᱹ ᱫᱷᱟᱣᱟᱜ ᱠᱩᱠᱞᱤ ᱛᱮᱞᱟ ᱦᱤᱸᱥ ᱨᱮᱫᱚ ᱢᱤᱫ ᱦᱚᱲ ᱥᱩᱢᱩᱝ ᱡᱤᱛᱠᱟᱹᱨ ᱮᱱᱟᱭ, ᱟᱨ ᱟᱢ ᱫᱚ ᱠᱟᱱᱟᱢ ᱥᱩᱠᱫᱮᱵ ᱢᱟᱱᱰᱤ, ᱟᱛᱳ ᱢᱟᱴᱤᱭᱟᱲᱟ, ᱰᱟᱠ ᱚᱲᱟᱜ ᱢᱟᱢᱚᱲᱟ, ᱛᱷᱟᱱᱟ ᱛᱟᱞᱰᱟᱝᱨᱟ, ᱡᱮᱞᱟ ᱫᱚ ᱵᱟᱸᱠᱩᱲᱟ᱾ ᱥᱩᱠᱫᱮᱵ ᱢᱟᱱᱰᱤ ᱜᱚᱢᱠᱮ, ᱟᱹᱛᱷᱟᱹᱢ ᱥᱟᱨᱦᱟᱣ ᱛᱟᱦᱮᱸᱭᱮᱱᱟ ᱱᱚᱣᱟ ᱠᱩᱠᱞᱤ ᱛᱮᱞᱟ ᱦᱤᱸᱥ ᱨᱮ ᱟᱢᱮᱢ ᱡᱤᱛᱠᱟᱹᱨᱮᱱ ᱠᱷᱟᱹᱛᱤᱨ᱾ ᱢᱟᱱᱰᱤ ᱜᱚᱢᱠᱮ, ᱛᱟᱺᱜᱤ ᱨᱮ ᱛᱟᱦᱮᱱ ᱢᱮ᱾ ᱟᱢᱟᱜ ᱠᱟᱛᱷᱟ ᱞᱟᱹᱭ ᱞᱟᱹᱜᱤᱫ ᱟᱢ ᱥᱟᱱᱛᱟᱲᱤ ᱟᱠᱷᱲᱟ ᱯᱟᱦᱴᱟ ᱠᱷᱚᱱ ᱱᱮᱣᱛᱟ ᱥᱟᱠᱟᱢᱮᱢ ᱧᱟᱢᱟ᱾ ᱱᱤᱛᱚᱜ ᱫᱚ ᱧᱮᱞ ᱦᱩᱭ ᱞᱮᱱ ᱜᱮ, ᱡᱟᱦᱟᱸ ᱢᱚᱬᱮ ᱜᱚᱴᱟᱝ ᱠᱩᱠᱞᱤ ᱮᱢ ᱦᱩᱭ ᱟᱠᱟᱱᱟ, ᱚᱱᱟ ᱢᱚᱬᱮ ᱜᱚᱴᱟᱝ ᱠᱩᱠᱞᱤ ᱨᱮᱱᱟᱜ ᱡᱚᱛᱷᱟᱛ ᱛᱮᱞᱟ ᱞᱟᱹᱭ ᱦᱩᱭᱩᱜ ᱠᱟᱱᱟ᱾ ᱡᱟᱦᱟᱸᱭ ᱠᱚ ᱠᱚᱢ ᱱᱟᱢᱵᱟᱨ ᱯᱮ ᱦᱟᱢᱮᱴ ᱟᱠᱟᱫᱟ, ᱩᱱᱠᱩ ᱫᱚ ᱟᱯᱮ ᱟᱯᱮᱭᱟᱜ ᱛᱮᱞᱟ ᱯᱮ ᱢᱤᱞᱟᱹᱣ ᱫᱟᱲᱮᱭᱟᱜᱼᱟ᱾ ᱦᱮᱸ, ᱥᱤᱛᱟᱹᱨᱟᱢ, ᱢᱟ ᱧᱮᱞ ᱢᱮ, ᱯᱳᱭᱞᱳ ᱠᱩᱠᱞᱤ ᱫᱚ ᱪᱮᱫ ᱛᱟᱦᱮᱸ ᱠᱟᱱᱟ? ᱜᱚᱢᱠᱮ, ᱯᱟᱨᱚᱢᱮᱱ ᱱᱚᱵᱷᱮᱢᱵᱚᱨ ᱪᱟᱸᱫᱳ ᱨᱮᱭᱟᱜ ᱡᱟᱦᱟᱸ ᱠᱩᱠᱞᱤ ᱠᱚ ᱛᱟᱦᱮᱸ ᱠᱟᱱᱟ, ᱯᱳᱭᱞᱳ ᱠᱩᱠᱞᱤ ᱫᱚ, ᱚᱠᱴᱳᱵᱚᱨ ᱪᱟᱸᱫᱳ ᱨᱮᱭᱟᱜ ᱚᱠᱟ ᱚᱠᱟ ᱢᱟᱹᱦᱤᱛ ᱨᱮ ᱥᱟᱱᱛᱟᱲᱤ ᱟᱠᱷᱲᱟ ᱠᱷᱚᱱ ᱫᱟᱸᱥᱟᱭ ᱨᱮᱭᱟᱜ ᱨᱟᱦᱟ ᱨᱩᱯᱟᱹᱞᱤ ᱩᱪᱷᱟᱹᱱ ᱟᱠᱟᱱᱟ? ᱱᱚᱣᱟ ᱠᱩᱠᱞᱤ ᱨᱮᱱᱟᱜ ᱡᱚᱛᱷᱟᱛ ᱛᱮᱞᱟ ᱫᱚ ᱱᱚᱝᱠᱟ ᱠᱟᱱᱟ, ᱚᱠᱴᱳᱵᱚᱨ ᱪᱟᱸᱫᱳ ᱨᱮᱱᱟᱜ 5, 6, 7 ᱟᱨ 8, ᱱᱚᱣᱟ ᱯᱩᱱ ᱢᱟᱦᱟ ᱫᱟᱸᱥᱟᱭ ᱨᱮᱭᱟᱜ ᱨᱟᱦᱟ ᱨᱩᱯᱟᱹᱞᱤ ᱥᱟᱱᱛᱟᱲᱤ ᱟᱠᱷᱲᱟ ᱠᱷᱚᱱ ᱩᱪᱷᱟᱹᱱ ᱟᱠᱟᱱᱟ᱾ ᱫᱚᱥᱟᱨ ᱠᱩᱠᱞᱤ᱾ ᱚᱠᱴᱳᱵᱚᱨ ᱪᱟᱸᱫᱳ ᱨᱮ ᱥᱟᱱᱛᱟᱲᱤ ᱟᱠᱷᱲᱟ ᱠᱷᱚᱱ ᱩᱪᱷᱟᱹᱱ ᱟᱠᱟᱱ ᱠᱟᱹᱭᱫᱷᱤ ᱜᱟᱭᱟᱱ ᱨᱮᱱ ᱯᱚᱱᱭᱟ ᱪᱩᱨᱤᱛ ᱢᱩᱫᱽᱨᱮ ᱠᱟᱹᱭᱫᱷᱤ ᱫᱚ ᱚᱠᱚᱭ? ᱱᱚᱣᱟ ᱠᱩᱠᱞᱤ ᱨᱮᱱᱟᱜ ᱛᱮᱞᱟ ᱞᱮᱠᱟᱛᱮ ᱟᱭᱢᱟ ᱠᱚᱜᱮ ᱵᱤᱡᱚᱭᱟᱜ ᱧᱩᱛᱩᱢ ᱯᱮ ᱚᱞ ᱟᱠᱟᱫᱟ᱾ ᱱᱚᱣᱟ ᱫᱚ ᱡᱚᱛᱷᱟᱛ ᱛᱮᱞᱟ ᱠᱟᱱᱟ᱾ ᱢᱮᱱᱠᱷᱟᱱ ᱜᱟᱭᱟᱱ ᱨᱮᱱᱟᱜ ᱠᱟᱛᱷᱟ ᱞᱮᱠᱟᱛᱮ ᱡᱟᱦᱟᱸ ᱯᱚᱱᱭᱟ ᱪᱚᱨᱤᱛ ᱱᱚᱣᱟ ᱜᱟᱭᱟᱱ ᱨᱮ ᱢᱮᱱᱟᱜᱼᱟ, ᱢᱤᱫ ᱫᱚ ᱵᱤᱡᱚᱭ ᱠᱟᱱᱟᱭ, ᱫᱚᱥᱟᱨ ᱫᱚ ᱵᱤᱡᱚᱭ ᱟᱯᱟᱛ ᱥᱚᱢᱟᱭ, ᱛᱮᱥᱟᱨ ᱫᱚ ᱵᱤᱡᱚᱭ ᱮᱸᱜᱟᱛ, ᱟᱨ ᱯᱩᱱᱤᱡ ᱫᱚ ᱵᱤᱡᱚᱭᱤᱡ ᱜᱟᱛᱮ ᱨᱚᱢᱮᱱ᱾ ᱜᱟᱭᱟᱱ ᱨᱮᱱᱟᱜ ᱠᱟᱛᱷᱟ ᱞᱮᱠᱟᱛᱮ ᱱᱩᱠᱩ ᱯᱩᱱ ᱦᱚᱲ ᱜᱮ ᱠᱟᱹᱭᱫᱷᱤ ᱠᱟᱱᱟ ᱠᱚ᱾ ᱟᱫᱚ ᱱᱩᱠᱩ ᱯᱩᱱ ᱦᱚᱲ ᱢᱩᱫᱽᱨᱮ ᱡᱟᱦᱟᱸᱭ ᱜᱮ ᱡᱟᱦᱟᱸᱭᱟᱜ ᱧᱩᱛᱩᱢ ᱚᱞ ᱞᱮᱠᱷᱟᱱ ᱚᱱᱟ ᱫᱚ ᱡᱚᱛᱷᱟᱛ ᱛᱮᱞᱟ ᱢᱮᱱᱛᱮ ᱥᱟᱵᱚᱜ ᱠᱟᱱᱟ᱾ ᱤᱱᱟᱹᱛᱮ ᱡᱟᱦᱟᱸᱭ ᱠᱚ ᱵᱤᱡᱚᱭ ᱯᱮ ᱚᱞ ᱟᱠᱟᱫᱟ, ᱚᱱᱟ ᱛᱮᱞᱟ ᱫᱚ ᱡᱚᱛᱷᱟᱛ ᱢᱮᱱᱛᱮ ᱥᱟᱵ ᱟᱠᱟᱱᱟ᱾ ᱛᱮᱥᱟᱨ ᱠᱩᱠᱞᱤ᱾ ᱚᱠᱴᱳᱵᱚᱨ ᱪᱟᱸᱫᱳ ᱨᱮᱱᱟᱜ 23 ᱢᱟᱹᱦᱤᱛ ᱦᱤᱞᱳᱜ ᱚᱠᱚᱭ ᱮᱞᱵᱟᱢ ᱥᱮᱨᱮᱧ ᱨᱩᱥᱤᱠᱟ ᱥᱟᱶ ᱠᱩᱠᱞᱤ ᱨᱚᱯᱚᱲ ᱩᱪᱷᱟᱹᱱ ᱟᱠᱟᱱᱟ? ᱱᱚᱣᱟ ᱠᱩᱠᱞᱤ ᱨᱮᱱᱟᱜ ᱡᱚᱛᱷᱟᱛ ᱛᱮᱞᱟ ᱫᱚ ᱠᱟᱱᱟ ᱰᱚᱜᱚᱨᱢᱚᱱᱤ ᱴᱩᱰᱩ᱾ ᱰᱚᱜᱚᱨᱢᱚᱱᱤ ᱴᱩᱰᱩ, ᱮᱞᱵᱟᱢ ᱥᱮᱨᱮᱧ ᱨᱩᱥᱤᱠᱟ ᱰᱚᱜᱚᱨᱢᱚᱱᱤ ᱴᱩᱰᱩ ᱥᱟᱶ ᱠᱩᱠᱞᱤ ᱨᱚᱯᱚᱲ ᱩᱪᱷᱟᱹᱱ ᱟᱠᱟᱱᱟ᱾ ᱯᱩᱱᱟᱜ ᱠᱩᱠᱞᱤ᱾ ᱪᱟᱸᱫᱳ ᱨᱮᱱᱟᱜ ᱚᱠᱟᱴᱟᱜ ᱢᱟᱦᱟ ᱨᱮ ᱢᱚᱱ ᱠᱤ ᱵᱟᱛ ᱩᱪᱷᱟᱹᱱᱚᱜ ᱠᱟᱱᱟ? ᱱᱚᱣᱟ ᱠᱩᱠᱞᱤ ᱨᱮᱱᱟᱜ ᱡᱚᱛᱷᱟᱛ ᱛᱮᱞᱟ ᱫᱚ ᱱᱚᱝᱠᱟ ᱠᱟᱱᱟ, ᱪᱟᱸᱫᱳ ᱨᱮᱱᱟᱜ ᱢᱩᱪᱟᱹᱫ ᱥᱤᱸᱜᱮ ᱢᱟᱦᱟ ᱨᱮ ᱢᱚᱱ ᱠᱤ ᱵᱟᱛ, ᱥᱤᱸᱜᱮ ᱢᱟᱦᱟ ᱨᱮ ᱢᱚᱱ ᱠᱤ ᱵᱟᱛ ᱩᱪᱷᱟᱹᱱᱚᱜ ᱠᱟᱱᱟ᱾ ᱢᱚᱬᱮᱱᱟᱜ ᱥᱮ ᱢᱩᱪᱟᱹᱫ ᱠᱩᱠᱞᱤ᱾ ᱚᱠᱚᱭ ᱢᱤᱥᱚᱱᱟᱨᱤ ᱥᱟᱱᱛᱟᱲᱤ ᱛᱮ ᱜᱟᱭᱟᱱᱮ ᱚᱞ ᱟᱠᱟᱫᱟ? ᱱᱚᱣᱟ ᱠᱩᱠᱞᱤ ᱨᱮᱱᱟᱜ ᱡᱚᱛᱷᱟᱛ ᱛᱮᱞᱟ ᱫᱚ ᱠᱟᱱᱟ ᱨᱮᱵᱷᱟᱨᱮᱱᱰ ᱡᱚᱱ ᱵᱟᱯᱴᱤᱥᱴ ᱯᱮᱱᱮᱯᱤᱱᱴᱳ᱾ ᱨᱮᱵᱷᱟᱨᱮᱱᱰ ᱡᱚᱱ ᱵᱟᱯᱴᱤᱥᱴ ᱥᱟᱱᱛᱟᱲᱤ ᱛᱮ ᱜᱟᱭᱟᱱᱮ ᱚᱞ ᱟᱠᱟᱫᱟ᱾ ᱛᱮᱞᱟ ᱞᱟᱹᱭ ᱦᱩᱭᱱᱟ, ᱡᱟᱦᱟᱸ ᱢᱚᱬᱮ ᱜᱚᱴᱟᱝ ᱠᱩᱠᱞᱤ ᱮᱢ ᱦᱩᱭ ᱞᱮᱱᱟ, ᱚᱱᱟ ᱠᱩᱠᱞᱤ ᱠᱚᱨᱮᱱᱟᱜ ᱡᱚᱛᱷᱟᱛ ᱛᱮᱞᱟ ᱞᱟᱹᱭ ᱦᱩᱭᱱᱟ᱾ ᱡᱟᱦᱟᱸᱭ ᱠᱚ ᱠᱚᱢ ᱱᱟᱢᱵᱟᱨ ᱯᱮ ᱦᱟᱢᱮᱴ ᱟᱠᱟᱫᱟ, ᱩᱱᱠᱩ ᱫᱚ ᱡᱟᱹᱱᱤᱡ ᱠᱷᱟᱱ ᱟᱯᱮᱭᱟᱜ ᱛᱮᱞᱟ ᱟᱯᱮ ᱯᱮ ᱢᱤᱞᱟᱹᱣ ᱫᱟᱲᱮᱭᱟᱫᱟ᱾ ᱱᱤᱛᱚᱜ ᱫᱚ ᱱᱟᱣᱟ ᱢᱚᱬᱮ ᱜᱚᱴᱟᱝ ᱠᱩᱠᱞᱤ ᱮᱢ ᱨᱮᱱᱟᱜ ᱚᱠᱛᱚ ᱥᱮᱴᱮᱨ ᱜᱚᱫ ᱟᱠᱟᱱᱟ, ᱢᱮᱱᱠᱷᱟᱱ ᱚᱱᱟ ᱢᱟᱲᱟᱝ, ᱥᱤᱛᱟᱹᱨᱟᱢ, ᱱᱮᱦᱚᱨ ᱥᱟᱠᱟᱢ ᱢᱮᱱᱟᱜᱼᱟ? ᱦᱳᱭ ᱜᱚᱢᱠᱮ, ᱱᱚᱰᱮ ᱧᱮᱞᱚᱜᱚᱜ ᱠᱟᱱᱟ ᱢᱤᱫᱴᱟᱝ ᱱᱮᱦᱚᱨ ᱥᱟᱠᱟᱢ ᱢᱮᱱᱟᱜᱼᱟ᱾ ᱛᱟᱦᱚᱞᱮ ᱠᱷᱟᱱ ᱱᱚᱣᱟ ᱱᱮᱦᱚᱨ ᱥᱮᱨᱮᱧ ᱵᱚᱱ ᱟᱸᱡᱚᱢ ᱞᱮᱜᱮ᱾ ᱱᱚᱣᱟ ᱱᱮᱦᱚᱨ ᱥᱮᱨᱮᱧ ᱛᱟᱭᱱᱚᱢ ᱱᱟᱣᱟ ᱢᱚᱬᱮ ᱜᱚᱴᱟᱝ ᱠᱩᱠᱞᱤ ᱮᱢᱚᱜᱚᱜᱼᱟ, ᱟᱨ ᱱᱚᱣᱟ ᱥᱮᱨᱮᱧ ᱟᱸᱡᱚᱢ ᱛᱟᱞᱟ ᱨᱮᱜᱮ ᱟᱯᱮ ᱦᱚᱸ ᱠᱟᱜᱚᱡᱽ ᱠᱚᱞᱚᱢ ᱟᱛᱮᱫ ᱥᱟᱯᱲᱟᱣ ᱛᱟᱦᱮᱱ ᱛᱟᱵᱚᱱ ᱯᱮ᱾ ᱦᱮᱸ, ᱚᱠᱚᱭᱟᱜ ᱱᱮᱦᱚᱨ ᱥᱟᱠᱟᱢ ᱠᱟᱱᱟ? ᱜᱚᱢᱠᱮ, ᱧᱮᱞᱚᱜᱚᱜ ᱠᱟᱱᱟ ᱱᱚᱣᱟ ᱱᱮᱦᱚᱨ ᱥᱟᱠᱟᱢ ᱫᱚᱭ ᱠᱳᱞ ᱟᱠᱟᱫᱟ ᱡᱚᱱᱚᱱᱤ ᱴᱩᱰᱩ, ᱟᱛᱳ ᱟᱨ ᱰᱟᱠ ᱚᱲᱟᱜ ᱠᱩᱴᱱᱤ, ᱛᱷᱟᱱᱟ ᱵᱳᱨᱳ, ᱡᱮᱞᱟ ᱫᱚ ᱯᱩᱨᱩᱞᱤᱭᱟᱹ ᱠᱷᱚᱱ᱾ ᱚᱠᱚᱭᱟᱜ ᱥᱮᱨᱮᱧ ᱮ ᱱᱮᱦᱚᱨ ᱟᱠᱟᱫᱟ? ᱟᱨ ᱧᱮᱞᱚᱜᱚᱜ ᱠᱟᱱᱟ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ ᱟᱸᱡᱚᱢ ᱞᱟᱹᱜᱤᱫ ᱱᱚᱣᱟ ᱱᱮᱦᱚᱨ ᱥᱟᱠᱟᱢᱮ ᱠᱳᱞ ᱟᱠᱟᱫᱟ᱾ ᱡᱚᱱᱚᱱᱤ ᱴᱩᱰᱩ, ᱢᱟ ᱮᱱᱠᱷᱟᱱ ᱟᱢᱟᱜ ᱱᱮᱦᱚᱨ ᱛᱮᱱᱟᱜ ᱥᱮᱨᱮᱧ, ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ, ᱢᱟ ᱟᱸᱡᱚᱢ ᱢᱮ᱾ ᱱᱮᱦᱚᱨ ᱥᱮᱨᱮᱧ ᱵᱚᱱ ᱟᱸᱡᱚᱢ ᱠᱮᱫᱟ᱾ ᱱᱤᱛᱚᱜ ᱫᱚ ᱛᱟᱦᱚᱞᱮ ᱠᱷᱟᱱ ᱡᱟᱹᱱᱤᱡ ᱠᱷᱟᱱ ᱥᱟᱯᱲᱟᱣ ᱜᱮ ᱢᱮᱱᱟᱜ ᱯᱮᱭᱟ ᱱᱟᱣᱟ ᱢᱚᱬᱮ ᱜᱚᱴᱟᱝ ᱠᱩᱠᱞᱤ ᱚᱞ ᱞᱟᱹᱜᱤᱫ᱾ ᱢᱟ ᱮᱱᱠᱷᱟᱱ ᱚᱞ ᱛᱟᱵᱚᱱ ᱯᱮ ᱱᱟᱣᱟ ᱢᱚᱬᱮ ᱜᱚᱴᱟᱝ ᱠᱩᱠᱞᱤ᱾ ᱯᱳᱭᱞᱳ ᱠᱩᱠᱞᱤ, ᱥᱟᱱᱛᱟᱲᱤ ᱟᱠᱷᱲᱟ ᱠᱷᱚᱱ ᱥᱚᱦᱨᱟᱭ ᱥᱮᱨᱮᱧ ᱨᱮᱭᱟᱜ ᱨᱟᱦᱟ ᱨᱩᱯᱟᱹᱞᱤ ᱫᱚ ᱛᱤᱥ ᱛᱤᱥ ᱩᱪᱷᱟᱹᱱ ᱟᱠᱟᱱᱟ? ᱯᱳᱭᱞᱳ ᱠᱩᱠᱞᱤ, ᱥᱟᱱᱛᱟᱲᱤ ᱟᱠᱷᱲᱟ ᱠᱷᱚᱱ ᱥᱚᱦᱨᱟᱭ ᱥᱮᱨᱮᱧ ᱨᱮᱭᱟᱜ ᱨᱟᱦᱟ ᱨᱩᱯᱟᱹᱞᱤ ᱫᱚ ᱛᱤᱥ ᱛᱤᱥ ᱩᱪᱷᱟᱹᱱ ᱟᱠᱟᱱᱟ? ᱫᱚᱥᱟᱨ ᱠᱩᱠᱞᱤ, 14 ᱱᱚᱵᱷᱮᱢᱵᱚᱨ ᱯᱚᱱᱰᱤᱛ ᱡᱚᱦᱚᱨᱞᱟᱞ ᱱᱮᱦᱨᱩᱣᱟᱜ ᱡᱟᱱᱟᱢ ᱢᱟᱦᱟ ᱦᱤᱞᱳᱜ ᱥᱟᱱᱛᱟᱲᱤ ᱟᱠᱷᱲᱟ ᱠᱷᱚᱱ ᱪᱮᱫ ᱩᱪᱷᱟᱹᱱ ᱟᱠᱟᱱᱟ? ᱫᱚᱥᱟᱨ ᱠᱩᱠᱞᱤ, 14 ᱱᱚᱵᱷᱮᱢᱵᱚᱨ ᱯᱚᱱᱰᱤᱛ ᱡᱚᱦᱚᱨᱞᱟᱞ ᱱᱮᱦᱨᱩᱣᱟᱜ ᱡᱟᱱᱟᱢ ᱢᱟᱦᱟ ᱦᱤᱞᱳᱜ ᱥᱟᱱᱛᱟᱲᱤ ᱟᱠᱷᱲᱟ ᱠᱷᱚᱱ ᱪᱮᱫ ᱩᱪᱷᱟᱹᱱ ᱟᱠᱟᱱᱟ? ᱛᱮᱥᱟᱨ ᱠᱩᱠᱞᱤ, 29 ᱱᱚᱵᱷᱮᱢᱵᱚᱨ ᱦᱤᱞᱳᱜ ᱥᱟᱱᱛᱟᱲᱤ ᱟᱠᱷᱲᱟ ᱠᱷᱚᱱ ᱚᱠᱚᱭ ᱥᱮᱨᱮᱧ ᱨᱩᱥᱤᱠᱟᱣᱟᱜ ᱠᱩᱯᱩᱞᱤ ᱨᱚᱯᱚᱲ ᱩᱪᱷᱟᱹᱱ ᱟᱠᱟᱱᱟ? ᱛᱮᱥᱟᱨ ᱠᱩᱠᱞᱤ, 29 ᱱᱚᱵᱷᱮᱢᱵᱚᱨ ᱦᱤᱞᱳᱜ ᱥᱟᱱᱛᱟᱲᱤ ᱟᱠᱷᱲᱟ ᱠᱷᱚᱱ ᱚᱠᱚᱭ ᱥᱮᱨᱮᱧ ᱨᱩᱥᱤᱠᱟᱣᱟᱜ ᱠᱩᱯᱩᱞᱤ ᱨᱚᱯᱚᱲ ᱩᱪᱷᱟᱹᱱ ᱟᱠᱟᱱᱟ? ᱯᱩᱱᱟᱜ ᱠᱩᱠᱞᱤ, ᱵᱳᱢᱟ ᱛᱮᱭᱟᱨ ᱯᱟᱹᱨᱩᱠᱷᱤᱭᱟᱹ ᱰᱚᱢᱚᱱ ᱦᱮᱢᱵᱽᱨᱚᱢ ᱫᱚ ᱚᱠᱟ ᱞᱟᱲᱟᱣᱱᱟ ᱚᱠᱛᱚ ᱨᱤᱱᱤᱡ ᱠᱟᱱᱟᱭ? ᱱᱚᱣᱟ ᱠᱩᱠᱞᱤ ᱨᱮᱱᱟᱜ ᱛᱮᱞᱟ ᱞᱮᱠᱟ ᱛᱮᱫᱚ ᱡᱟᱦᱟᱸ ᱚᱞ ᱦᱩᱭᱩᱜᱼᱟ, ᱚᱱᱟ ᱫᱚ ᱱᱚᱝᱠᱟ: ᱦᱩᱞ ᱚᱠᱛᱚ ᱨᱤᱱᱤᱡ ᱠᱟᱱᱟᱭ, ᱥᱤᱯᱟᱹᱦᱤ ᱵᱤᱫᱽᱫᱨᱳᱦᱚ ᱚᱠᱛᱚ ᱨᱤᱱᱤᱡ ᱠᱟᱱᱟᱭ, ᱵᱚᱝᱜᱚ ᱵᱷᱚᱝᱜᱚ ᱞᱟᱲᱟᱣᱱᱟ, ᱚᱥᱚᱦᱚᱡᱳᱜᱽ ᱞᱟᱲᱟᱣᱱᱟ, ᱵᱷᱟᱨᱚᱛ ᱪᱷᱟᱲᱚ ᱞᱟᱲᱟᱣᱱᱟ, ᱛᱮᱵᱷᱟᱜᱟ ᱞᱟᱲᱟᱣᱱᱟ, ᱚᱠᱟ ᱞᱟᱲᱟᱣᱱᱟ ᱚᱠᱛᱚ ᱨᱤᱱᱤᱡ ᱠᱟᱱᱟᱭ, ᱚᱱᱟᱜᱮ ᱚᱞ ᱦᱩᱭᱩᱜᱼᱟ᱾ ᱵᱳᱢᱟ ᱛᱮᱭᱟᱨ ᱯᱟᱹᱨᱩᱠᱷᱤᱭᱟᱹ ᱰᱚᱢᱚᱱ ᱦᱮᱢᱵᱽᱨᱚᱢ ᱫᱚ ᱚᱠᱟ ᱞᱟᱲᱟᱣᱱᱟ ᱚᱠᱛᱚ ᱨᱤᱱᱤᱡ ᱠᱟᱱᱟᱭ? ᱢᱚᱬᱮᱱᱟᱜ ᱥᱮ ᱢᱩᱪᱟᱹᱫ ᱠᱩᱠᱞᱤ, ᱢᱟᱛᱚᱣᱟᱨ ᱫᱚ ᱚᱠᱟ ᱯᱚᱨᱚᱵᱽ ᱨᱮᱭᱟᱜ ᱚᱠᱟ ᱡᱚᱠᱷᱮᱡ ᱠᱚ ᱥᱮᱨᱮᱧᱟ? ᱢᱚᱬᱮᱱᱟᱜ ᱥᱮ ᱢᱩᱪᱟᱹᱫ ᱠᱩᱠᱞᱤ, ᱢᱟᱛᱣᱟᱨ ᱫᱚ ᱚᱠᱟ ᱯᱚᱨᱚᱵᱽ ᱨᱮᱭᱟᱜ ᱚᱠᱟ ᱡᱚᱠᱷᱮᱡ ᱠᱚ ᱥᱮᱨᱮᱧᱟ? ᱱᱟᱣᱟ ᱢᱚᱬᱮ ᱜᱚᱴᱟᱝ ᱠᱩᱠᱞᱤ ᱮᱢ ᱦᱩᱭᱱᱟ᱾ ᱡᱟᱦᱟᱸᱭ ᱠᱚ ᱡᱚᱛᱷᱟᱛ ᱥᱟᱺᱦᱤᱡ ᱵᱟᱝᱯᱮ ᱚᱞ ᱫᱟᱲᱮᱭᱟᱫᱟ, ᱩᱱᱠᱩ ᱫᱚ ᱫᱟᱨᱟᱠᱟᱱ ᱥᱤᱸᱜᱮ ᱢᱟᱦᱟ ᱨᱮᱱᱟᱜ ᱟᱸᱡᱚᱢᱤᱭᱟᱹ ᱟᱠᱷᱲᱟ ᱯᱮ ᱟᱸᱡᱚᱢ ᱫᱟᱲᱮᱭᱟᱜᱼᱟ᱾ ᱮᱱᱦᱤᱞᱳᱜ ᱮᱢᱮᱱ ᱠᱩᱠᱞᱤ ᱠᱚ ᱟᱨᱦᱚᱸ ᱫᱚᱦᱲᱟ ᱛᱮ ᱞᱟᱹᱭᱟᱹᱜᱚᱜᱼᱟ᱾ ᱟᱨ ᱡᱟᱦᱟᱸᱭ ᱠᱚ ᱡᱚᱛᱷᱟᱛ ᱥᱟᱺᱦᱤᱡ ᱯᱮ ᱚᱞ ᱫᱟᱲᱮᱭᱟᱫᱟ, ᱩᱱᱠᱩ ᱫᱚ ᱞᱚᱜᱚᱱ ᱢᱟᱪᱷᱟ ᱛᱮᱞᱟ ᱥᱟᱠᱟᱢ ᱠᱳᱞ ᱛᱟᱵᱚᱱ ᱯᱮ᱾ ᱛᱮᱞᱟ ᱥᱟᱠᱟᱢ ᱠᱳᱞ ᱨᱮᱱᱟᱜ ᱫᱚ ᱴᱷᱤᱠᱟᱹᱱᱟ, ᱰᱟᱠ ᱛᱟᱞᱟᱛᱮ ᱠᱳᱞ ᱨᱮᱱᱟᱜ ᱴᱷᱤᱠᱟᱹᱱᱟ ᱫᱚ ᱠᱟᱱᱟ ᱥᱟᱱᱛᱟᱲᱤ ᱟᱠᱷᱲᱟ, care of Station Director, All India Radio, Akashvani Bhavan, Eden Gardens, Kolkata 700001᱾ Santali ᱟᱠᱷᱲᱟ ᱨᱮᱱᱟᱜ ᱢᱤᱫᱴᱟᱝ ᱤᱢᱮᱞ ᱟᱭᱰᱤ ᱥᱮ ᱤᱢᱮᱞ ᱴᱷᱤᱠᱟᱹᱱᱟ ᱦᱚᱸ ᱢᱮᱱᱟᱜᱼᱟ᱾ ᱚᱱᱟ ᱤᱢᱮᱞ ᱴᱷᱤᱠᱟᱹᱱᱟ ᱛᱟᱞᱟ ᱛᱮᱦᱚᱸ ᱟᱯᱮ ᱟᱯᱮᱭᱟᱜ ᱛᱮᱞᱟ ᱥᱟᱠᱟᱢ ᱯᱮ ᱠᱳᱞ ᱫᱟᱲᱮᱭᱟᱜᱼᱟ᱾ ᱛᱮᱞᱟ ᱥᱟᱠᱟᱢ ᱥᱩᱢᱩᱝ ᱫᱚ ᱵᱟᱝ, ᱥᱟᱱᱟᱢ ᱞᱮᱠᱟᱱ ᱪᱤᱴᱷᱤ ᱥᱟᱠᱟᱢ ᱠᱚ, ᱱᱮᱦᱚᱨ ᱥᱟᱠᱟᱢ ᱠᱚ, ᱫᱤᱥ ᱦᱩᱫᱤᱥ ᱨᱮᱱᱟᱜ ᱚᱞ ᱠᱚᱦᱚᱸ ᱟᱯᱮ ᱯᱮ ᱠᱳᱞ ᱫᱟᱲᱮᱭᱟᱜᱼᱟ᱾ ᱚᱱᱟ ᱤᱢᱮᱞ ᱴᱷᱤᱠᱟᱹᱱᱟ ᱫᱚ ᱱᱚᱝᱠᱟ ᱠᱟᱱᱟ, airsantaliprogram@gmail.com᱾ Air, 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 Santali, SANTHALI, Santali, program, PROGRAMME, program@gmail.com, airsantaliprogram@gmail.com᱾ ᱱᱚᱣᱟ ᱤᱢᱮᱞ ᱴᱷᱤᱠᱟᱹᱱᱟ ᱛᱟᱞᱟ ᱛᱮᱦᱚᱸ ᱟᱯᱮ ᱟᱯᱮᱭᱟᱜ ᱛᱮᱞᱟ ᱥᱟᱠᱟᱢ ᱠᱚ, ᱟᱯᱮᱭᱟᱜ ᱱᱮᱦᱚᱨ ᱥᱟᱠᱟᱢ ᱠᱚ, ᱪᱤᱴᱷᱤ ᱥᱟᱠᱟᱢ ᱠᱚ, ᱫᱤᱥ ᱦᱩᱫᱤᱥ ᱨᱮᱱᱟᱜ ᱚᱞ ᱠᱚ ᱟᱯᱮ ᱯᱮ ᱠᱳᱞ ᱫᱟᱲᱮᱭᱟᱜᱼᱟ᱾ ᱛᱮᱦᱮᱧ ᱫᱚ ᱛᱟᱦᱚᱞᱮ ᱠᱷᱟᱱ ᱱᱤᱱᱟᱹᱜ ᱜᱮ᱾ ᱥᱴᱩᱰᱤᱭᱳ ᱨᱮᱱᱟᱜ ᱜᱷᱩᱲᱤ ᱞᱟᱹᱭ ᱦᱚᱪᱚᱭᱮᱫᱟ, ᱟᱸᱡᱚᱢᱤᱭᱟᱹ ᱟᱠᱷᱲᱟ ᱨᱮᱱᱟᱜ ᱚᱠᱛᱚ ᱯᱚᱞᱚᱢ ᱜᱚᱫᱚᱜ ᱠᱟᱱᱟ᱾ ᱥᱟᱱᱟᱢ ᱠᱚ ᱱᱟᱯᱟᱭ ᱛᱟᱦᱮᱱ ᱛᱟᱵᱚᱱ ᱯᱮ ᱟᱨ ᱟᱞᱮ ᱞᱮ ᱛᱟᱦᱮᱸᱭᱮᱱᱟ ᱟᱯᱮ ᱠᱚᱣᱟᱜ ᱟᱹᱛᱷᱟᱹᱢ ᱪᱤᱴᱷᱤ ᱥᱟᱠᱟᱢ ᱠᱚ ᱧᱟᱢ ᱟᱸᱥ ᱨᱮ᱾ ᱛᱮᱦᱮᱧ ᱫᱚ ᱛᱟᱦᱚᱞᱮ ᱠᱷᱟᱱ ᱱᱤᱱᱟᱹᱜ ᱜᱮ᱾ ᱢᱟ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ᱾ ᱟᱸᱡᱚᱢ ᱠᱮᱫ ᱛᱟᱵᱚᱱᱟᱯᱮ ᱟᱸᱡᱚᱢᱤᱭᱟᱹ ᱟᱠᱷᱲᱟ᱾ ᱟᱨ ᱛᱤᱨᱮ ᱫᱚᱠᱤᱱ ᱛᱟᱦᱮᱸ ᱠᱟᱱᱟ ᱯᱚᱨᱤᱢᱚᱞ ᱦᱮᱢᱵᱨᱚᱢ ᱟᱨ ᱥᱤᱛᱟᱨᱟᱢ ᱵᱟᱥᱠᱮ᱾ ᱛᱮᱦᱮᱧᱟᱜ ᱟᱠᱷᱲᱟ ᱨᱮᱭᱟᱜ ᱢᱩᱪᱟᱹᱫ ᱨᱮᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱚᱛᱮ ᱢᱟᱦᱟ᱾ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱮᱨᱮᱧ ᱥᱚᱱᱫᱷᱟ ᱥᱚᱨᱮᱱ ᱟᱨ ᱥᱟᱶᱛᱮᱱ ᱠᱚᱣᱟᱜ, ᱜᱳᱣᱲᱤ ᱢᱟᱹᱡᱷᱤ ᱟᱨ ᱥᱟᱶᱛᱮᱱ ᱠᱚᱣᱟᱜ, ᱟᱨᱮ ᱥᱮᱨᱮᱧᱟ ᱞᱚᱠᱠᱷᱤᱨᱟᱢ ᱢᱩᱨᱢᱩ᱾ ᱤᱱᱟᱹ ᱵᱮᱜᱚᱨ ᱟᱸᱡᱚᱢᱚᱜᱼᱟ ᱦᱟᱹᱠᱩ ᱪᱟᱥ ᱵᱟᱵᱚᱛ ᱯᱷᱚᱴᱤᱠ ᱪᱚᱱᱫᱨᱚ ᱢᱩᱨᱢᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱯᱚᱨᱤᱢᱚᱞ ᱦᱮᱢᱵᱽᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾